ᱟᱪᱪᱷᱟ᱾ ᱦᱚᱸ, ᱟᱫᱚ ᱡᱚᱠᱷᱚᱱ ᱢᱟᱨᱟᱝ ᱵᱩᱨᱩ ᱡᱟᱦᱮᱨ ᱟᱭᱳ ᱡᱟᱦᱟᱸ ᱨᱮ ᱢᱮᱱᱟᱜ ᱠᱤᱱᱟ, ᱦᱮᱸ᱾ ᱚᱱᱟ ᱫᱚ ᱥᱟᱨ ᱛᱮ ᱥᱟᱨ ᱮᱱᱟ, ᱦᱳᱭ᱾ ᱥᱟᱨ ᱛᱮ ᱥᱟᱹᱜᱩᱱ ᱮᱱᱟ, ᱟᱪᱪᱷᱟ᱾ ᱟᱨ ᱚᱱᱟ ᱨᱮᱜᱮ ᱟᱵᱚᱣᱟᱜ ᱫᱷᱚᱨᱚᱢ ᱦᱚᱸ ᱥᱟᱨᱱᱟᱭᱮᱱᱟ᱾ ᱥᱟᱨᱱᱟᱭᱮᱱᱟ᱾ ᱡᱟᱦᱟᱸ ᱨᱮ ᱥᱟᱨ ᱠᱚ ᱧᱟᱢ ᱠᱮᱜᱼᱟ, ᱦᱮᱸ᱾ ᱚᱸᱰᱮ ᱜᱮ ᱯᱮ ᱫᱷᱟᱣ ᱫᱩᱫᱷᱤ ᱱᱟᱹᱲᱤ ᱛᱮ ᱛᱚᱞ ᱮᱥᱮᱫ ᱠᱟᱛᱮ, ᱦᱳᱭ᱾ ᱟᱠᱚᱣᱟᱜ ᱯᱟᱯ ᱨᱮᱱᱟᱝ ᱯᱚᱨᱟᱪᱤᱛ, ᱦᱮᱸ᱾ ᱵᱟᱞᱮ ᱥᱤᱢ ᱵᱟᱞᱮ ᱠᱷᱚᱫᱮ ᱛᱮᱠᱚ ᱯᱚᱨᱟᱪᱤᱛ ᱮᱱᱟ᱾ ᱦᱳᱭ᱾ ᱵᱚᱸᱜᱟ ᱵᱩᱨᱩ ᱦᱚᱸ ᱵᱟᱦᱟ ᱠᱚ ᱵᱚᱸᱜᱟ ᱟᱫ ᱠᱚᱣᱟ, ᱦᱮᱸ᱾ ᱟᱠᱚ ᱦᱚᱸᱠᱚ ᱵᱟᱦᱟᱭᱮᱱᱟ᱾ ᱦᱳᱭ᱾ ᱟᱨ ᱯᱟᱯ ᱠᱷᱚᱱ ᱫᱚᱠᱚ ᱯᱚᱨᱟᱪᱤᱛ ᱮᱱᱟ᱾ ᱯᱚᱨᱟᱪᱤᱛ ᱮᱱᱟ᱾ ᱚᱸᱰᱮ ᱠᱷᱚᱱ ᱜᱮ ᱮᱛᱚᱦᱚᱵ ᱮᱱᱟ ᱟᱵᱚ ᱥᱟᱨᱱᱟ ᱫᱷᱚᱨᱚᱢ ᱨᱮ ᱡᱟᱦᱮᱨ ᱜᱟᱲ᱾ ᱦᱳᱭ᱾ ᱚᱸᱰᱮ ᱠᱷᱚᱱ ᱜᱮ ᱮᱛᱚᱦᱚᱵ ᱮᱱᱟ ᱟᱵᱚ ᱥᱟᱨᱱᱟ ᱥᱟᱶᱛᱟ ᱨᱮ ᱵᱟᱦᱟ ᱯᱟᱨᱟᱵᱽ᱾ ᱟᱪᱪᱷᱟ᱾ ᱡᱚᱠᱷᱚᱱ ᱵᱚᱸᱜᱟ ᱵᱩᱨᱩ ᱵᱟᱦᱟ ᱮᱢ ᱠᱟᱛᱮ, ᱦᱮᱸ᱾ ᱟᱠᱚ ᱦᱚᱸᱠᱚ ᱵᱟᱦᱟ ᱞᱮᱱᱟ, ᱦᱳᱭ᱾ ᱯᱟᱯ ᱠᱷᱚᱱ ᱠᱚ ᱯᱚᱨᱟᱪᱤᱛ ᱞᱮᱱᱟ᱾ ᱦᱮᱸ᱾ ᱟᱨ ᱚᱱᱟ ᱨᱮᱜᱮ ᱱᱤᱛᱚᱜ ᱦᱚᱸ ᱟᱵᱚ ᱥᱟᱶᱛᱟ ᱨᱮ ᱠᱟᱛᱷᱟ ᱫᱚ ᱛᱟᱦᱮᱸ ᱟᱠᱟᱱᱟ᱾ ᱦᱮᱸ᱾ ᱢᱤᱫ ᱠᱚᱲᱟ ᱟᱨ ᱢᱤᱫ ᱠᱩᱲᱤ ᱡᱚᱠᱷᱚᱱ ᱠᱤᱱ ᱵᱟᱯᱞᱟᱜ ᱠᱟᱱᱟ, ᱦᱳᱭ᱾ ᱛᱤᱱ ᱵᱷᱳᱨ ᱩᱱᱠᱤᱱ ᱫᱚ ᱟᱹᱣᱨᱤ ᱠᱤᱱ ᱵᱟᱦᱟ ᱥᱟᱶᱦᱟᱜᱼᱟ, ᱦᱮᱸ᱾ ᱵᱟᱝ ᱛᱤᱱ ᱵᱷᱳᱨ ᱟᱹᱣᱨᱤ ᱠᱤᱱ ᱤᱛᱩᱫ ᱥᱤᱸᱫᱩᱨᱚᱜᱼᱟ, ᱦᱳᱭ᱾ ᱩᱱ ᱵᱷᱳᱨ ᱟᱵᱚ ᱥᱟᱶᱛᱟ, ᱟᱵᱚ ᱥᱚᱢᱟᱡᱽ ᱩᱱᱠᱤᱱ ᱫᱚ ᱵᱟᱹᱲᱤᱡ ᱨᱮᱜᱮ ᱞᱮᱠᱷᱟ ᱠᱤᱱᱟᱭ, ᱦᱮᱸ᱾ ᱯᱟᱯ ᱜᱮ ᱢᱚᱱᱮ ᱠᱤᱱᱟᱭ᱾ ᱦᱳᱭ᱾ ᱚᱱᱟ ᱨᱮᱜᱮ ᱵᱟᱝ ᱵᱟᱦᱟ ᱥᱟᱶᱦᱟ ᱠᱚᱫᱚ ᱟᱵᱚ ᱥᱟᱨᱱᱟ ᱥᱟᱶᱛᱟ ᱨᱮᱱᱟᱝ ᱞᱮᱜᱽ ᱞᱟᱹᱠᱛᱤᱭᱟᱱ ᱠᱟᱹᱢᱤ ᱨᱮ ᱵᱟᱝ ᱵᱚᱱ ᱞᱟᱹᱠᱛᱤ ᱞᱚᱲᱟᱭᱮᱫ ᱠᱚᱣᱟ, ᱦᱮᱸ᱾ ᱵᱟᱝ ᱵᱚᱸᱜᱟ ᱵᱩᱨᱩ ᱴᱷᱮᱱ ᱦᱚᱸ ᱵᱟᱝ ᱤᱛᱩᱫ ᱥᱤᱸᱫᱩᱨ ᱠᱤᱱ ᱫᱚ ᱵᱟᱝ ᱵᱚᱱ ᱥᱟᱢᱟᱝ ᱮᱫ᱾ ᱟᱪᱪᱷᱟ, ᱡᱩᱫᱤ ᱱᱚᱣᱟ ᱡᱟᱛᱨᱟ ᱛᱟᱞᱟ ᱠᱷᱚᱱᱟᱜ ᱢᱤᱫᱴᱟᱝ ᱠᱚᱲᱟ ᱤᱛᱩᱫ ᱠᱟᱛᱮ ᱤᱫᱤ ᱠᱮᱫᱮ ᱠᱷᱟᱱᱮ? ᱚᱱᱠᱟ ᱫᱚ ᱵᱟᱭ ᱜᱟᱱᱚᱜᱼᱟ᱾ ᱚᱸᱰᱮ ᱫᱚ ᱢᱚᱬᱮ ᱦᱚᱲ ᱠᱚ ᱫᱚᱨᱠᱟᱨᱚᱜ ᱫᱚ᱾ ᱢᱚᱬᱮ ᱦᱚᱲ ᱫᱚ ᱪᱮᱫ, 1000 ᱦᱚᱲ ᱱᱚᱰᱮ ᱢᱟ ᱢᱮᱱᱟᱜ ᱠᱚᱣᱟ᱾ ᱢᱚᱬᱮ ᱦᱚᱲ ᱫᱚ ᱪᱮᱫ? ᱭᱟ, ᱚᱱᱠᱟ ᱫᱚ ᱵᱟᱝᱟ, ᱟᱨᱦᱚᱸ ᱡᱚᱲ ᱚᱡᱚᱜ ᱡᱟᱯᱟᱜ ᱚᱱᱟ ᱠᱚ ᱢᱮᱱᱟᱜ ᱫᱚ, ᱚᱱᱟ ᱠᱟᱛᱮ ᱮᱱᱟᱝ ᱤᱛᱩᱫ ᱥᱤᱸᱫᱩᱨ ᱡᱟᱦᱟᱸ ᱦᱩᱭᱩᱜᱼᱟ, ᱦᱮᱸ᱾ ᱚᱱᱮ ᱚᱱᱟ ᱮᱱᱟᱝ ᱢᱚᱬᱮ ᱦᱚᱲ ᱫᱚᱠᱚ ᱵᱟᱛᱟᱣᱟ᱾ ᱟᱪᱪᱷᱟ, ᱟᱪᱪᱷᱟ᱾ ᱟᱫᱚ ᱡᱚᱠᱷᱚᱱ ᱦᱟᱸᱜ ᱦᱚᱯᱚᱱ ᱢᱚᱬᱮ ᱠᱚ ᱵᱟᱯᱞᱟ ᱦᱚᱸᱠᱚ ᱵᱟᱯᱞᱟᱭᱮᱱᱟ, ᱦᱳᱭ᱾ ᱯᱟᱯ ᱦᱚᱸᱠᱚ ᱯᱚᱨᱟᱪᱤᱛ ᱮᱱᱟ᱾ ᱦᱮᱸ᱾ ᱟᱫᱚ ᱟᱹᱜᱤᱞ ᱠᱟᱞ ᱨᱮ ᱱᱚᱜᱼᱚᱭ ᱱᱚᱝᱠᱟ ᱵᱚᱭᱦᱟ ᱵᱚᱭᱦᱟ ᱠᱚ ᱵᱟᱯᱞᱟ ᱞᱮᱱ ᱛᱮᱜᱮ, ᱦᱳᱭ᱾ ᱱᱤᱛᱚᱜ ᱟᱵᱚᱨᱮᱱ ᱢᱤᱫ ᱠᱚᱲᱟ ᱟᱨ ᱢᱤᱫ ᱠᱩᱲᱤ ᱜᱤᱫᱽᱨᱟᱹ ᱠᱤᱱ ᱦᱩᱭ ᱞᱮᱱᱠᱷᱟᱱ, ᱦᱮᱸ᱾ ᱵᱚᱭᱦᱟ ᱥᱟᱹᱜᱟᱹᱭ ᱛᱟᱦᱮᱱ ᱨᱮᱦᱚᱸ ᱟᱭᱳ ᱵᱟᱵᱟ ᱜᱮᱵᱚᱱ ᱧᱩᱛᱩᱢᱮᱫ ᱠᱤᱱᱟ, ᱦᱳᱭ᱾ ᱵᱟᱝ ᱵᱩᱰᱷᱟᱹ ᱵᱩᱲᱦᱤ ᱜᱮᱵᱚᱱ ᱧᱩᱛᱩᱢᱮᱫ ᱠᱤᱱᱟ᱾ ᱟᱪᱪᱷᱟ, ᱦᱮᱸᱭᱟ᱾ ᱦᱮᱸ᱾ ᱚᱱᱠᱟ ᱠᱷᱟᱱ ᱢᱟ ᱤᱧ ᱨᱮᱱ ᱢᱟ ᱵᱟᱱᱟᱨ ᱠᱩᱲᱤ ᱜᱤᱫᱽᱨᱟᱹ᱾ ᱵᱟᱱᱟᱨ ᱠᱩᱲᱤ ᱜᱤᱫᱽᱨᱟᱹ? ᱦᱳᱭ, ᱵᱟᱱᱟᱨ ᱠᱩᱲᱤ ᱜᱤᱫᱽᱨᱟᱹ᱾ ᱮᱱᱠᱷᱟᱱ ᱦᱩᱰᱤᱧᱤᱡ ᱫᱚ ᱟᱢ ᱵᱟᱵᱟ ᱧᱩᱛᱩᱢᱮᱢ᱾ ᱦᱮᱸ᱾ ᱢᱟᱨᱟᱝ ᱢᱟ ᱟᱢ ᱟᱭᱳᱢ ᱧᱩᱛᱩᱢ ᱟᱠᱟᱫᱮ᱾ ᱦᱳᱭ᱾ ᱦᱩᱰᱤᱧᱤᱡ ᱫᱚ ᱟᱢ ᱵᱟᱵᱟ ᱧᱩᱛᱩᱢᱮᱢ᱾ ᱦᱩᱰᱤᱧᱤᱡ? ᱦᱮᱸ᱾ ᱟᱪᱪᱷᱟ᱾ ᱵᱟᱝᱟ, ᱢᱤᱫ ᱠᱚᱲᱟ ᱟᱨ ᱢᱤᱫ ᱠᱩᱲᱤ ᱜᱤᱫᱽᱨᱟᱹ ᱠᱤᱱ ᱦᱩᱭ ᱞᱮᱱᱠᱷᱟᱱ᱾ ᱢᱤᱫ ᱠᱚᱲᱟ ᱟᱨ ᱢᱤᱫ ᱠᱩᱲᱤ? ᱢᱤᱫ ᱠᱚᱲᱟ ᱟᱨ ᱢᱤᱫ ᱵᱟᱠᱚ ᱦᱩᱭᱩᱜᱼᱟ ᱯᱟᱞᱮ᱾ ᱦᱮᱸ᱾ ᱞᱟᱹᱭᱟᱢ ᱠᱟᱹᱱᱟᱹᱧ, ᱠᱚᱲᱟ ᱜᱤᱫᱽᱨᱟᱹ ᱦᱩᱭᱩᱜ ᱠᱷᱟᱹᱛᱤᱨ ᱤᱧ ᱵᱟᱹᱦᱩ ᱪᱮᱫ ᱤᱧ ᱪᱤᱠᱟᱹ ᱠᱟᱫᱟ? ᱪᱟᱸᱫᱚ ᱜᱟᱱᱦᱟᱜ ᱯᱤᱪᱷᱤᱧ ᱫᱟᱞᱮᱭᱟ, ᱪᱟᱸᱫᱚ ᱜᱟᱱᱦᱟᱜ ᱯᱤᱪᱷᱤᱧ ᱫᱟᱞᱮᱭᱟ᱾ ᱟᱪᱪᱷᱟ᱾ ᱮᱱᱦᱚᱸ ᱛᱟᱞᱟᱝ ᱠᱚᱲᱟ ᱜᱤᱫᱽᱨᱟᱹ ᱜᱮ ᱵᱟᱠᱚ ᱦᱩᱭᱩᱜ ᱠᱟᱱᱟ᱾ ᱟᱪᱪᱷᱟ, ᱦᱚᱨᱤᱵᱚᱞ ᱮᱢ ᱢᱮᱱ ᱟᱠᱟᱫ ᱪᱮ ᱵᱟᱝ? ᱦᱚᱨᱤᱵᱚᱞ ᱫᱚ ᱵᱟᱹᱧ ᱢᱮᱱ᱾ ᱮᱱ ᱮᱲᱮᱢ ᱵᱷᱩᱞ ᱠᱮᱜᱼᱟ, ᱦᱚᱨᱤᱵᱚᱞ ᱢᱮᱱ ᱯᱟᱲᱟᱜᱼᱟ᱾ ᱫᱟᱞ ᱯᱤᱪᱷᱤ, ᱦᱚᱨᱤᱵᱚᱞᱚ, ᱦᱚᱨᱤᱵᱚᱞ, ᱦᱚᱨᱤ, ᱦᱚᱨᱤᱵᱚᱞᱚ, ᱦᱚᱨᱤᱵᱚᱞ, ᱦᱚᱨᱤ᱾ ᱮᱱᱠᱷᱟᱱ ᱡᱟᱦᱟᱸ ᱥᱮᱫ ᱠᱷᱚᱱ ᱜᱮᱠᱚ ᱦᱚᱨᱤᱵᱚᱞᱚ ᱦᱤᱡᱩᱜᱼᱟ᱾ ᱦᱮᱸ᱾ ᱚᱦᱚ᱾ ᱚᱱᱟ ᱢᱮᱱ ᱚᱱᱟ ᱯᱟᱲᱟᱜᱼᱟ᱾ ᱵᱟᱝ ᱭᱟ, ᱮᱱᱦᱚᱸ ᱤᱫᱩ ᱪᱚᱝ᱾ ᱦᱮᱸ᱾ ᱛᱟᱭᱚᱢ ᱛᱤᱧ ᱵᱟᱰᱟᱭ ᱧᱟᱢ ᱠᱮᱜᱼᱟ, ᱦᱳᱭ᱾ ᱤᱧ ᱵᱟᱹᱦᱩ ᱫᱚ ᱪᱮᱞᱮᱱ ᱢᱟᱲᱟᱝ ᱨᱮ ᱨᱤᱫ ᱫᱟᱹᱞᱮ ᱡᱚᱢ ᱟᱠᱟᱜᱼᱟ᱾ ᱮᱱᱠᱷᱟᱱ ᱚᱱᱟ ᱵᱩᱰᱷᱤ ᱮᱨᱟ ᱢᱟ ᱛᱟᱭᱚᱢ ᱛᱮᱠᱚ ᱞᱟᱹᱭ ᱫᱚ, ᱵᱷᱩᱞ ᱞᱮᱠᱷᱟᱱᱮᱢ ᱚᱱᱟ ᱥᱚᱛᱚ ᱠᱟᱛᱷᱟ ᱠᱚ ᱞᱟᱹᱭᱟᱢᱟ᱾ ᱦᱳᱭ᱾ ᱟᱨ ᱠᱚ ᱢᱮᱱᱟ, ᱨᱤᱫ ᱫᱟᱹᱞ ᱡᱟᱦᱟᱸᱭ ᱵᱟᱹᱦᱩ ᱠᱩᱲᱤ ᱢᱟᱲᱟᱝ ᱨᱮ ᱡᱚᱢ ᱟᱠᱟᱜᱼᱟᱭ, ᱦᱮᱸ᱾ ᱟᱨ ᱠᱚᱲᱟ ᱜᱤᱫᱽᱨᱟᱹ ᱫᱚ ᱵᱟᱝ ᱩᱛᱟᱹᱨ ᱵᱟᱠᱚ ᱦᱩᱭᱩᱜᱼᱟ ᱭᱟ᱾ ᱵᱟᱠᱚ ᱦᱩᱭᱩᱜᱼᱟ᱾ ᱦᱚᱸ, ᱚᱱᱠᱟ ᱠᱚ ᱞᱟᱹᱭᱟᱹᱧ ᱠᱟᱱᱟ᱾ ᱟᱨ ᱵᱟᱝᱟ, ᱠᱩᱲᱤ ᱟᱫᱷᱟᱱ ᱪᱮᱫ ᱠᱚ ᱵᱷᱩᱞᱮᱜᱼᱟ ᱵᱟᱲᱟᱭᱟᱢ? ᱪᱮᱫ? ᱭᱟ, ᱵᱩᱨᱩ ᱦᱟᱨᱟ ᱠᱚ ᱪᱟᱞᱟᱜ ᱠᱟᱱᱟ, ᱡᱟᱦᱟᱸ ᱵᱚᱱ ᱢᱮᱱᱮᱫ ᱞᱮᱠᱟ, ᱯᱟᱨᱣᱟ ᱵᱩᱨᱩ ᱞᱮᱠᱟ᱾ ᱯᱟᱨᱟᱵᱽ ᱢᱟᱲᱟᱝ ᱢᱟᱢ ᱪᱟᱞᱟᱜᱼᱟ ᱥᱟᱠᱟᱢ ᱫᱟᱹᱛᱟᱹᱣᱱᱤ ᱟᱹᱜᱩ᱾ ᱦᱳᱭ᱾ ᱚᱠᱚᱭ ᱥᱟᱠᱟᱢᱮ ᱧᱟᱢ ᱠᱮᱫ ᱠᱷᱟᱱ ᱥᱟᱠᱟᱢ ᱜᱮ ᱞᱚᱞᱚᱝ ᱞᱚᱞᱚᱝ ᱮ ᱟᱹᱜᱩ ᱠᱮᱜᱼᱟ᱾ ᱦᱮᱸ᱾ ᱟᱨ ᱚᱠᱚᱭ ᱫᱟᱹᱛᱟᱹᱣᱱᱤ ᱧᱟᱢ ᱠᱮᱫ ᱠᱷᱟᱱᱮ ᱫᱟᱹᱛᱟᱹᱣᱱᱤ ᱜᱮ ᱟᱹᱜᱩ ᱠᱮᱜᱼᱟᱭ᱾ ᱟᱫᱚ? ᱚᱱᱟ ᱫᱚ ᱛᱚᱞ ᱢᱤᱫ ᱠᱟᱛᱮ ᱟᱹᱜᱩ ᱯᱟᱲᱟᱜᱼᱟ᱾ ᱪᱮᱫ ᱞᱮᱠᱟ ᱛᱚᱞ ᱢᱤᱫ? ᱥᱟᱠᱟᱢ ᱟᱨ ᱫᱟᱹᱛᱟᱹᱣᱱᱤ᱾ ᱮᱱᱠᱷᱟᱱ ᱫᱚ? ᱮᱱᱠᱷᱟᱱ ᱠᱚᱲᱟ ᱜᱤᱫᱽᱨᱟᱹ ᱦᱚᱸᱠᱚ ᱦᱩᱭᱩᱜᱼᱟ ᱟᱨ ᱠᱩᱲᱤ ᱜᱤᱫᱽᱨᱟᱹ ᱦᱚᱸ᱾ ᱟᱪᱪᱷᱟ, ᱡᱩᱫᱤ ᱢᱤᱫᱴᱟᱜ ᱵᱟᱹᱦᱩ ᱠᱩᱲᱤ ᱮᱠᱷᱮᱱ ᱥᱟᱠᱟᱢᱮ ᱟᱹᱜᱩᱭᱟ? ᱮᱱᱠᱷᱟᱱ ᱮᱠᱮᱱ ᱠᱩᱲᱤ ᱜᱤᱫᱽᱨᱟᱹ᱾ ᱚᱦᱚ, ᱡᱩᱫᱤ ᱮᱠᱷᱮᱱ ᱫᱟᱹᱛᱟᱹᱣᱱᱤ ᱟᱹᱜᱩᱭᱟᱭ? ᱮᱱᱠᱷᱟᱱ ᱮᱠᱮᱱ ᱠᱚᱲᱟ ᱜᱤᱫᱽᱨᱟᱹ᱾ ᱚᱦᱚ, ᱚᱱᱮ ᱚᱱᱟ ᱜᱮ ᱯᱟᱞᱮ ᱤᱧ ᱵᱟᱹᱦᱩ ᱫᱚᱭ ᱵᱷᱩᱞ ᱟᱠᱟᱫᱼᱟ᱾ ᱦᱟᱯᱮ, ᱨᱩᱣᱟᱹᱲ ᱵᱟᱲᱮ ᱵᱚ ᱨᱩᱣᱟᱹᱲ ᱢᱟ᱾ ᱨᱩᱣᱟᱹᱲ ᱛᱟᱨᱟᱧ ᱠᱩᱞᱤᱭᱮᱭᱟ᱾ ᱯᱟᱪᱷᱮ ᱟᱢ ᱫᱚ ᱮᱠᱮᱱ ᱥᱟᱠᱟᱢ ᱜᱮᱢ ᱟᱹᱜᱩ ᱞᱮᱜᱼᱟ᱾ ᱠᱩᱞᱤ ᱩᱛᱟᱹᱨᱤᱧ ᱠᱩᱞᱤᱭᱮᱭᱟ᱾ ᱟᱫᱚ ᱡᱚᱠᱷᱚᱱ ᱦᱟᱸᱜ, ᱦᱮᱸ, ᱦᱚᱯᱚᱱ ᱢᱚᱬᱮ ᱠᱚ ᱵᱟᱲᱟᱭ ᱞᱮᱜᱼᱟ, ᱦᱳᱭ, ᱛᱤᱱ ᱵᱷᱳᱨ ᱟᱵᱚ ᱯᱟᱯ ᱠᱷᱚᱱ ᱟᱹᱣᱨᱤ ᱵᱚᱱ ᱯᱚᱨᱟᱪᱤᱛᱚᱜᱼᱟ, ᱦᱮᱸ, ᱛᱤᱱ ᱵᱷᱳᱨ ᱢᱟᱨᱟᱝ ᱵᱩᱨᱩ ᱡᱟᱦᱮᱨ ᱟᱭᱳ ᱟᱹᱣᱨᱤ ᱵᱚᱱ ᱯᱟᱱᱛᱮ ᱧᱟᱢ ᱠᱤᱱᱟ, ᱦᱳᱭ, ᱩᱱ ᱵᱷᱳᱨ ᱫᱚ ᱵᱤᱨ ᱵᱩᱨᱩ ᱥᱮᱸᱫᱽᱨᱟ ᱠᱟᱨᱠᱟ ᱨᱮ ᱱᱚᱝᱠᱟ ᱜᱮ ᱠᱩᱞ ᱵᱟᱱᱟ ᱴᱷᱮᱱ ᱵᱚᱱ ᱦᱟᱵᱚᱲᱚᱜᱼᱟ᱾ ᱦᱮᱸ᱾ ᱡᱟᱹᱲᱤ ᱡᱟᱹᱯᱩᱫ ᱦᱚᱸ ᱯᱟᱯ ᱠᱷᱚᱱ ᱟᱹᱣᱨᱤ ᱵᱚᱱ ᱯᱚᱨᱟᱪᱤᱛᱚᱜ ᱵᱷᱳᱨ, ᱟᱪᱪᱷᱟ, ᱵᱟᱭ ᱡᱟᱹᱲᱤ ᱡᱟᱹᱯᱩᱫ ᱟᱵᱚᱱᱟ᱾ ᱵᱟᱝ᱾ ᱦᱚᱯᱚᱱ ᱢᱚᱬᱮ ᱫᱚᱠᱚ ᱴᱷᱟᱹᱣᱠᱟᱹ ᱞᱮᱜᱼᱟ, ᱛᱤᱱ ᱵᱷᱳᱨ ᱢᱟᱨᱟᱝ ᱵᱩᱨᱩ ᱡᱟᱦᱮᱨ ᱟᱭᱳ ᱟᱹᱣᱨᱤ ᱵᱚᱱ ᱯᱟᱱᱛᱮ ᱧᱟᱢ ᱠᱤᱱᱟ, ᱦᱮᱸ, ᱦᱳᱭ, ᱛᱤᱱ ᱵᱷᱳᱨ ᱯᱟᱯ ᱠᱷᱚᱱ ᱟᱹᱣᱨᱤ ᱵᱚᱱ ᱯᱚᱨᱟᱪᱤᱛᱚᱜᱼᱟ, ᱦᱳᱭ, ᱩᱱ ᱵᱷᱳᱨ ᱵᱤᱨ ᱵᱩᱨᱩ ᱥᱮᱸᱫᱽᱨᱟ ᱠᱟᱨᱠᱟ ᱵᱟᱝ ᱵᱚᱱ ᱪᱟᱞᱟᱜᱼᱟ᱾ ᱵᱟᱝ᱾ ᱟᱨ ᱩᱱ ᱵᱷᱳᱨ ᱫᱚ ᱟᱵᱚ ᱵᱤᱨ ᱵᱩᱨᱩ ᱜᱮ ᱵᱟᱝ ᱵᱚᱱ ᱫᱟᱬᱟᱱᱟ᱾ ᱵᱟᱝ᱾ ᱟᱪᱪᱷᱟ᱾ ᱦᱚᱯᱚᱱ ᱢᱚᱬᱮ ᱚᱱᱟ ᱨᱮᱜᱮ ᱟᱜ ᱫᱚᱠᱚ ᱛᱚᱞ ᱫᱚᱦᱚ ᱪᱷᱟᱸᱫᱟ ᱫᱚᱦᱚ ᱞᱮᱜᱼᱟ᱾ ᱦᱳᱭ᱾ ᱡᱚᱠᱷᱚᱱ ᱵᱚᱸᱜᱟ ᱵᱩᱨᱩ ᱵᱟᱦᱟ ᱠᱚ ᱵᱚᱸᱜᱟ ᱦᱟᱫ ᱠᱚ ᱛᱟᱭᱱᱚᱢ, ᱫᱚᱥᱟᱨ ᱦᱤᱞᱳᱜ ᱩᱛᱟᱹᱨ ᱟᱜ ᱨᱟᱲᱟ ᱠᱟᱛᱮ ᱵᱤᱨ ᱵᱩᱨᱩ ᱥᱮᱸᱫᱽᱨᱟ ᱠᱟᱨᱠᱟ ᱫᱚᱠᱚ ᱪᱟᱞᱟᱣ ᱞᱮᱱᱟ᱾ ᱟᱪᱪᱷᱟ᱾ ᱟᱵᱚ ᱦᱚᱸ ᱱᱤᱛᱚᱜ ᱵᱟᱦᱟ ᱫᱚᱥᱟᱨ ᱦᱤᱞᱳᱜ ᱜᱮ ᱟᱜ ᱨᱟᱲᱟ ᱠᱟᱛᱮ ᱮᱱᱟᱝ ᱵᱤᱨ ᱵᱩᱨᱩ ᱥᱮᱸᱫᱽᱨᱟ ᱠᱟᱨᱠᱟ ᱵᱚᱱ ᱪᱟᱞᱟᱜ ᱠᱟᱱᱟ᱾ ᱪᱟᱞᱟᱜ ᱠᱟᱱᱟ᱾ ᱟᱪᱪᱷᱟ᱾ ᱟᱫᱚ ᱱᱚᱝᱠᱟ ᱜᱮ ᱟᱵᱚ ᱥᱟᱶᱛᱟ ᱨᱮ ᱦᱩᱭ ᱞᱮᱱᱟ᱾ ᱦᱮᱸ᱾ ᱡᱚᱠᱷᱚᱱ ᱵᱟᱦᱟ ᱫᱚᱥᱟᱨ ᱦᱤᱞᱳᱜ ᱱᱚᱝᱠᱟ ᱜᱮ ᱟᱜ ᱨᱟᱲᱟ ᱠᱟᱛᱮ ᱵᱤᱨ ᱵᱩᱨᱩ ᱥᱮᱸᱫᱽᱨᱟ ᱠᱟᱨᱠᱟ ᱠᱚ ᱪᱟᱞᱟᱜ ᱠᱟᱱ ᱠᱷᱟᱱ, ᱦᱳᱭ᱾ ᱢᱤᱫ ᱱᱟᱣᱟ ᱵᱟᱯᱞᱟ ᱠᱚᱲᱟ, ᱦᱮᱸ᱾ ᱩᱱᱤ ᱦᱚᱸ ᱵᱤᱨ ᱵᱩᱨᱩ ᱥᱮᱸᱫᱽᱨᱟ ᱛᱮ ᱥᱮᱸᱫᱽᱨᱟ ᱪᱟᱞᱟᱜ ᱥᱟᱱᱟᱭᱮ ᱠᱟᱱᱟ᱾ ᱟᱪᱪᱷᱟ᱾ ᱟᱫᱚ ᱩᱱ ᱡᱚᱦᱚᱜ ᱟᱹᱠᱤᱱ ᱛᱤᱨᱤ ᱯᱩᱨᱩᱥ ᱚᱠᱟ ᱞᱮᱠᱟ ᱠᱤᱱ ᱜᱟᱯᱟᱞ ᱢᱟᱨᱟᱜ ᱠᱟᱱᱟ, ᱦᱳᱭ᱾ ᱚᱱᱟ ᱦᱚᱸ ᱟᱵᱚᱣᱟᱜ ᱱᱚᱣᱟ ᱟᱜ ᱨᱟᱲᱟ ᱥᱮᱨᱮᱧ ᱨᱮ ᱢᱮᱱᱟᱜ ᱟᱠᱟᱫᱟ᱾ ᱟᱪᱪᱷᱟ᱾ ᱟᱪᱪᱷᱟ᱾ ᱥᱮᱸᱫᱽᱨᱟ ᱢᱟ ᱥᱮᱸᱫᱽᱨᱟ ᱡᱟᱜᱚᱛ ᱥᱤᱧ ᱵᱤᱨ ᱥᱮᱸᱫᱽᱨᱟ᱾ ᱠᱟᱨᱮ ᱠᱟ ᱡᱟᱜᱚᱛ ᱦᱟᱨᱵᱟ ᱞᱚᱭᱚ ᱠᱟᱨᱮ ᱠᱟ᱾ ᱥᱮᱸᱫᱽᱨᱟ ᱢᱟ ᱥᱮᱸᱫᱽᱨᱟ ᱡᱟᱜᱚᱛ ᱥᱤᱧ ᱥᱮᱸᱫᱽᱨᱟ᱾ ᱠᱟᱨᱮ ᱠᱟ ᱢᱟ ᱠᱟᱨᱮ ᱠᱟ ᱡᱟᱜᱚᱛ ᱦᱟᱨᱵᱟ ᱞᱚᱭᱚ ᱠᱟᱨᱮ ᱠᱟ᱾ ᱤᱧ ᱫᱚᱧ ᱪᱟᱞᱟᱜᱼᱟ ᱥᱮᱸᱫᱽᱨᱟ, ᱡᱟᱜᱚᱛ ᱥᱤᱧ ᱵᱤᱨ ᱥᱮᱸᱫᱽᱨᱟ᱾ ᱤᱧ ᱫᱚᱧ ᱪᱟᱞᱟᱜᱼᱟ ᱥᱮᱸᱫᱽᱨᱟ, ᱡᱟᱜᱚᱛ ᱥᱤᱧ ᱵᱤᱨ ᱥᱮᱸᱫᱽᱨᱟ᱾ ᱤᱧ ᱫᱚᱧ ᱪᱟᱞᱟᱜᱼᱟ ᱠᱟᱨᱮ ᱠᱟ, ᱡᱟᱜᱚᱛ ᱦᱟᱨᱵᱟ ᱞᱚᱭᱚ ᱠᱟᱨᱮ ᱠᱟ᱾ ᱤᱧ ᱫᱚᱧ ᱪᱟᱞᱟᱜᱼᱟ ᱠᱟᱨᱮ ᱠᱟ, ᱡᱟᱜᱚᱛ ᱦᱟᱨᱵᱟ ᱞᱚᱭᱚ ᱠᱟᱨᱮ ᱠᱟ᱾ ᱟᱫᱚ ᱟᱹᱠᱤᱱ ᱛᱤᱨᱤ ᱯᱩᱨᱩᱥ ᱠᱤᱱ ᱜᱟᱯᱟᱞ ᱢᱟᱨᱟᱜ ᱠᱟᱱᱟ᱾ ᱦᱳᱭ᱾ ᱮ ᱜᱚ, ᱥᱮᱸᱫᱽᱨᱟ ᱵᱤᱨ ᱛᱮ ᱥᱮᱸᱫᱽᱨᱟ ᱢᱟᱠᱚ ᱪᱟᱞᱟᱜ ᱠᱟᱱᱟ᱾ ᱦᱚᱸ᱾ ᱟᱨ ᱤᱧ ᱦᱚᱸ ᱥᱮᱸᱫᱽᱨᱟ ᱵᱤᱨ ᱛᱮ ᱥᱮᱸᱫᱽᱨᱟᱧ ᱪᱟᱞᱟᱜ᱾ ᱪᱟᱞᱟᱜᱼᱟ᱾ ᱢᱮᱱᱠᱷᱟᱱ ᱟᱡ ᱵᱟᱹᱦᱩ ᱫᱚᱭ ᱢᱟᱱᱟ ᱨᱩᱣᱟᱹᱲᱮ ᱠᱟᱱᱟ᱾ ᱦᱳᱭ᱾ ᱮ ᱜᱚ, ᱟᱢ ᱫᱚ ᱱᱤᱭᱟᱹ ᱫᱷᱟᱣ ᱥᱮᱸᱫᱽᱨᱟ ᱵᱤᱨ ᱛᱮᱫᱚ ᱟᱢ ᱟᱞᱚᱣᱟ᱾ ᱵᱚᱨᱚᱢ ᱥᱤᱢ ᱥᱟᱺᱰᱤ ᱛᱟᱱᱟᱜ ᱵᱚᱱ ᱡᱚᱢᱮᱭᱟ ᱜᱚ᱾ ᱥᱤᱢ ᱥᱟᱺᱰᱤ ᱡᱚᱢ ᱠᱟᱛᱷᱟ ᱫᱚ ᱵᱟᱝᱟ᱾ ᱪᱮᱫ ᱮ ᱢᱮᱱᱟ, ᱩᱱᱟᱹᱜ ᱢᱟᱨᱟᱝ ᱯᱚᱞᱚᱢ ᱨᱮ ᱮᱠᱞᱟ ᱫᱚ ᱜᱚ ᱚᱠᱟ ᱞᱮᱠᱟᱧ ᱜᱤᱛᱤᱡᱼᱟ? ᱚᱱᱟ ᱠᱟᱛᱷᱟ ᱦᱚᱸ ᱵᱟᱝ ᱠᱟᱱᱟ᱾ ᱟᱫᱚ ᱥᱮᱸᱫᱽᱨᱟᱭ ᱨᱟᱹᱥᱠᱟᱹ ᱴᱷᱤᱠ ᱟᱠᱟᱱ ᱠᱚᱲᱟ, ᱦᱳᱭ, ᱡᱚᱠᱷᱚᱱᱮ ᱢᱟᱱᱟ ᱨᱩᱣᱟᱹᱲᱮ ᱠᱟᱱ ᱨᱮᱦᱚᱸ, ᱦᱮᱸ, ᱟᱨ ᱵᱟᱝ ᱪᱮᱫ ᱞᱮᱠᱟᱨᱮ ᱟᱸᱡᱚᱢᱟᱭ? ᱟᱪᱪᱷᱟ᱾ ᱟᱫᱚ ᱟᱡ ᱵᱟᱹᱦᱩᱣᱟᱜ ᱢᱟᱱᱟ ᱠᱟᱛᱷᱟ ᱵᱟᱝ ᱟᱸᱡᱚᱢ ᱠᱟᱛᱮ, ᱦᱮᱸ, ᱟᱡ ᱦᱚᱸ ᱥᱮᱸᱫᱽᱨᱟ ᱠᱚ ᱚᱰᱚᱠᱚᱜ ᱠᱟᱱ ᱠᱷᱟᱱ, ᱦᱳᱭ, ᱟᱡ ᱦᱚᱸ ᱥᱮᱸᱫᱽᱨᱟᱭ ᱚᱰᱚᱠ ᱩᱛᱟᱹᱨᱚᱜ ᱠᱟᱱᱟ᱾ ᱟᱪᱪᱷᱟ᱾ ᱟᱫᱚ ᱪᱮᱫ ᱠᱷᱟᱹᱛᱤᱨ ᱥᱮᱸᱫᱽᱨᱟ ᱵᱤᱨ ᱵᱟᱭ ᱪᱟᱞᱟᱣ ᱦᱚᱪᱚᱣᱟᱭ ᱠᱟᱱᱟ? ᱟᱨ ᱪᱮᱫ ᱠᱷᱟᱹᱛᱤᱨ? ᱱᱮᱛᱟᱨ ᱠᱚᱲᱟ ᱠᱚ ᱵᱚᱫᱢᱟᱥ ᱮᱱ ᱫᱚ᱾ ᱪᱮᱫ ᱞᱮᱠᱟᱨᱮ? ᱵᱚᱲᱦᱮᱢ ᱢᱟᱱᱟᱭᱮᱭᱟ᱾ ᱦᱮᱸ᱾ ᱥᱮᱸᱫᱽᱨᱟ ᱧᱩᱛᱩᱢ ᱛᱮ ᱟᱜᱼᱥᱟᱨᱮ ᱥᱟᱵᱟ ᱟᱨ ᱪᱷᱩᱴᱠᱤ ᱟᱹᱜᱩᱭᱮᱭᱟᱭ, ᱵᱟᱢ ᱢᱟᱱᱟᱭᱮᱭᱟ? ᱢᱟᱱᱟᱭ ᱜᱮᱭᱟᱢ ᱚᱱᱠᱟ᱾ ᱦᱮᱸ᱾ ᱦᱤᱨᱳ ᱢᱟᱢ ᱫᱚ᱾ ᱦᱳᱭ᱾ ᱥᱮᱸᱫᱽᱨᱟ ᱚᱰᱚᱠᱚᱜ ᱠᱟᱱ ᱵᱮᱲᱟ, ᱦᱮᱸ, ᱚᱠᱟ ᱞᱮᱠᱟᱱ ᱠᱟᱛᱷᱟ ᱟᱫᱚᱭ ᱞᱟᱹᱭ ᱟᱸᱡᱚᱢᱟᱭ ᱠᱟᱱᱟ᱾ ᱛᱮᱦᱮᱧ ᱫᱚᱧ ᱠᱩᱠᱢᱩ ᱠᱟᱱ ᱥᱟᱥᱟᱝ ᱥᱟᱹᱲᱤ ᱛᱤᱧ ᱵᱟᱸᱫᱮ ᱟᱠᱟᱱ᱾ ᱟᱢ ᱫᱚ ᱯᱩᱨᱩᱵ ᱵᱟᱦᱟ ᱢᱟᱞᱟ ᱛᱮ, ᱵᱟᱦᱟ ᱢᱟᱞᱟ ᱛᱮᱢ ᱥᱟᱡᱟᱣ ᱟᱠᱟᱱ ᱫᱚ᱾ ᱛᱮᱦᱮᱧ ᱫᱚᱧ ᱠᱩᱠᱢᱩ ᱠᱟᱱ ᱥᱟᱥᱟᱝ ᱥᱟᱹᱲᱤ ᱛᱤᱧ ᱥᱮᱸᱫᱽᱨᱟ ᱚᱰᱚᱠᱚᱜ ᱠᱟᱱ ᱵᱮᱲᱟ ᱟᱡ ᱵᱟᱹᱦᱩ ᱦᱚᱸᱭ ᱞᱟᱹᱭ ᱟᱸᱡᱚᱢᱟᱭ ᱠᱟᱱᱟ, ᱦᱮᱸ᱾ ᱮ ᱜᱚ, ᱱᱤᱭᱟᱹ ᱫᱷᱟᱣ ᱫᱚ ᱥᱮᱸᱫᱽᱨᱟ ᱵᱤᱨ ᱛᱮᱢ ᱟᱞᱚᱣᱟᱜᱼᱟ᱾ ᱟᱞᱚᱣᱟᱜᱼᱟ᱾ ᱟᱪᱪᱷᱟ᱾ ᱛᱮᱦᱮᱧ ᱧᱤᱫᱟᱹᱧ ᱠᱩᱠᱢᱩ ᱠᱟᱱᱟ, ᱦᱮᱸ᱾ ᱥᱟᱥᱟᱝ ᱥᱟᱹᱲᱤ ᱛᱤᱧ ᱵᱟᱸᱫᱮ ᱟᱠᱟᱱᱟ᱾ ᱦᱮᱸ᱾ ᱟᱢ ᱦᱚᱸ ᱵᱟᱦᱟ ᱢᱟᱞᱟ ᱛᱮᱜᱮᱢ ᱥᱟᱡᱟᱣ ᱟᱠᱟᱱᱟ᱾ ᱦᱳᱭ᱾ ᱟᱢ ᱫᱚ ᱜᱚ ᱟᱹᱛᱩ ᱵᱟᱦᱮᱨ ᱠᱷᱚᱱ ᱜᱮ ᱫᱤᱭᱟᱹᱣᱲᱟ ᱦᱟᱛᱮ ᱪᱩᱢᱟᱹᱲᱟ ᱦᱟᱛᱮ, ᱦᱮᱸ᱾ ᱞᱟᱸᱫᱟ ᱞᱟᱸᱫᱟ ᱛᱮᱜᱮ ᱥᱮᱸᱫᱽᱨᱟᱧ ᱵᱤᱫᱟᱹᱭᱮᱫ ᱢᱮᱭᱟ᱾ ᱟᱪᱪᱷᱟ᱾ ᱯᱟᱪᱷᱮ ᱜᱚ ᱱᱚᱣᱟ ᱠᱩᱠᱢᱩ ᱫᱚ ᱵᱟᱹᱲᱤᱡ ᱜᱮᱭᱟ᱾ ᱦᱳᱭ᱾ ᱟᱢ ᱫᱚ ᱚᱱᱟ ᱨᱮᱜᱮ ᱥᱮᱸᱫᱽᱨᱟ ᱵᱤᱨ ᱪᱟᱞᱟᱜ ᱫᱚᱧ ᱢᱟᱱᱟᱭᱮᱫ ᱢᱮᱜᱮᱭᱟ᱾ ᱟᱪᱪᱷᱟ᱾ ᱡᱚᱠᱷᱚᱱ ᱱᱚᱝᱠᱟᱱ ᱠᱟᱛᱷᱟ ᱟᱡ ᱵᱟᱹᱦᱩᱭ ᱟᱸᱡᱚᱢ ᱠᱮᱫ ᱠᱷᱟᱱ, ᱦᱮᱸ᱾ ᱟᱫᱚ ᱟᱡ ᱵᱟᱹᱦᱩᱣᱟᱜ ᱮ ᱟᱸᱡᱚᱢ ᱠᱮᱫ ᱛᱟᱭᱱᱚᱢ, ᱟᱫᱚ ᱟᱡ ᱦᱚᱸ ᱥᱮᱸᱫᱽᱨᱟ ᱵᱤᱨ ᱵᱟᱝ ᱪᱟᱞᱟᱜ ᱨᱮᱭᱟᱜ ᱮ ᱴᱷᱟᱹᱣᱠᱟᱹ ᱠᱮᱜᱼᱟ᱾ ᱟᱪᱪᱷᱟ᱾ ᱥᱮᱸᱫᱽᱨᱟ ᱠᱚᱲᱟ ᱢᱟ ᱥᱮᱸᱫᱽᱨᱟ ᱵᱤᱨ ᱛᱮᱠᱚ ᱪᱟᱞᱟᱣ ᱮᱱᱟ᱾ ᱦᱮᱸ᱾ ᱥᱮᱸᱫᱽᱨᱟ ᱠᱚᱲᱟ ᱫᱚ ᱠᱟᱲᱦᱟ ᱵᱟᱡᱽᱱᱟ ᱥᱟᱠᱣᱟ ᱚᱨᱚᱝ ᱚᱨᱚᱝ ᱟᱛᱮ, ᱦᱳᱭ᱾ ᱵᱟᱡᱽᱱᱟ ᱨᱩ ᱥᱟᱰᱮ ᱟᱛᱮ ᱥᱮᱸᱫᱽᱨᱟ ᱵᱤᱨ ᱛᱮᱠᱚ ᱚᱰᱚᱠ ᱟᱠᱟᱱᱟ᱾ ᱦᱮᱸ᱾ ᱢᱮᱱᱠᱷᱟᱱ ᱟᱡ ᱠᱷᱚᱱ ᱦᱩᱰᱤᱧ ᱠᱚᱲᱟ ᱦᱚᱸ ᱥᱮᱸᱫᱽᱨᱟ ᱵᱤᱨ ᱛᱮᱫᱚᱭ ᱪᱟᱞᱟᱣ ᱮᱱᱟ᱾ ᱟᱪᱪᱷᱟ᱾ ᱢᱮᱱᱠᱷᱟᱱ ᱟᱡ ᱵᱟᱹᱦᱩᱣᱟᱜ ᱠᱟᱛᱷᱟ ᱟᱸᱡᱚᱢ ᱠᱟᱛᱮ ᱡᱚᱠᱷᱚᱱ ᱥᱮᱸᱫᱽᱨᱟ ᱵᱤᱨ ᱵᱟᱭ ᱪᱟᱞᱟᱣ ᱟᱠᱟᱱᱟ, ᱦᱮᱸ᱾ ᱩᱱ ᱵᱮᱲᱟ ᱟᱡ ᱵᱟᱵᱟ ᱦᱮᱡ ᱠᱟᱛᱮ ᱧᱮᱞᱮ ᱠᱟᱱᱟᱭ, ᱡᱚᱛᱚ ᱠᱚᱲᱟ ᱥᱮᱸᱫᱽᱨᱟ ᱵᱤᱨ ᱛᱮᱢᱟ ᱠᱚ ᱪᱟᱞᱟᱣ ᱮᱱᱟ, ᱦᱳᱭ᱾ ᱢᱮᱱᱠᱷᱟᱱ ᱢᱟᱨᱟᱝ ᱦᱚᱯᱚᱱ ᱫᱚ ᱪᱮᱫ ᱠᱷᱟᱹᱛᱤᱨ ᱥᱮᱸᱫᱽᱨᱟ ᱵᱤᱨ ᱫᱚ ᱵᱟᱭ ᱪᱟᱞᱟᱣ ᱞᱮᱱᱟ? ᱦᱚᱸ, ᱦᱚᱸ, ᱦᱚᱸ᱾ ᱤᱱᱟᱹ ᱠᱷᱟᱱ ᱜᱮ ᱠᱩᱞᱤᱭᱮ ᱠᱟᱱᱟᱭ, ᱦᱮᱸ᱾ ᱵᱟᱹᱵᱩᱭ ᱢᱮᱛᱟᱭ ᱠᱟᱱᱟ, "ᱭᱟ, ᱡᱚᱛᱚ ᱠᱚᱲᱟ ᱜᱮ ᱥᱮᱸᱫᱽᱨᱟ ᱵᱤᱨ ᱢᱟᱠᱚ ᱪᱟᱞᱟᱣ ᱮᱱᱟ, ᱪᱟᱞᱟᱣ ᱮᱱᱟ᱾ ᱟᱨ ᱟᱢ ᱫᱚ ᱪᱮᱫ ᱠᱷᱟᱹᱛᱤᱨ ᱥᱮᱸᱫᱽᱨᱟ ᱵᱤᱨ ᱫᱚ ᱵᱟᱢ ᱪᱟᱞᱟᱣ ᱞᱮᱱᱟ?" ᱦᱚᱸ᱾ ᱟᱪᱪᱷᱟ᱾ ᱟᱫᱚ ᱢᱮᱛᱟᱭ ᱠᱟᱱᱟ, "ᱮ ᱵᱟ, ᱤᱧ ᱫᱚ ᱵᱟᱹᱦᱩ ᱜᱮ ᱢᱟᱱᱟ ᱠᱤᱫᱤᱧᱟᱭ, ᱦᱳᱭ᱾ ᱚᱱᱟ ᱨᱮᱜᱮ ᱥᱮᱸᱫᱽᱨᱟ ᱵᱤᱨ ᱫᱚ ᱵᱟᱹᱧ ᱪᱟᱞᱟᱣ ᱞᱮᱱᱟ᱾" ᱟᱫᱚ? ᱮ ᱢᱮᱛᱟᱭ ᱠᱟᱱᱟ, "ᱦᱚᱞᱟ ᱢᱟᱦᱫᱮᱨᱮᱢ ᱵᱟᱯᱞᱟ ᱟᱠᱟᱱᱟ, ᱱᱤᱛᱚᱜ ᱠᱷᱚᱱ ᱮᱨᱟ ᱦᱟᱜ ᱠᱟᱛᱷᱟᱢ ᱟᱸᱡᱚᱢᱮᱜᱼᱟ?" ᱦᱳᱭ᱾ ᱠᱚᱲᱟ ᱫᱚᱭ ᱢᱮᱛᱟᱭ ᱠᱟᱱᱟ, "ᱡᱚᱛᱚ ᱥᱮᱸᱫᱽᱨᱟ ᱵᱤᱨ ᱛᱮᱠᱚ ᱪᱟᱞᱟᱣ ᱮᱱᱟ, ᱦᱮᱸ᱾ ᱟᱢ ᱫᱚ ᱠᱩᱲᱤᱭᱟᱜ ᱠᱟᱛᱷᱟ ᱛᱮ ᱪᱟᱞᱟᱣ ᱠᱟᱛᱮ ᱠᱩᱲᱤ ᱞᱮᱠᱟ ᱚᱲᱟᱜ ᱨᱮᱜᱮ ᱚᱵᱚᱨ ᱠᱚᱜ ᱢᱮ᱾ ᱟᱨ ᱵᱤᱞᱤ ᱢᱮ᱾ ᱵᱤᱞᱤ ᱠᱟᱛᱷᱟ ᱫᱚ ᱵᱟᱝᱟ᱾ ᱟᱫᱚ ᱚᱵᱚᱨ ᱠᱚᱜ ᱠᱷᱟᱱ? ᱚᱱᱠᱟ ᱨᱩᱦᱤᱫ ᱮᱜᱮᱨᱮ ᱠᱟᱱᱟ᱾ ᱚ ᱦᱚᱸ᱾ ᱟᱫᱚ ᱱᱚᱝᱠᱟᱱ ᱠᱟᱛᱷᱟ, ᱦᱮᱸ᱾ ᱟᱡ ᱵᱟᱵᱟ ᱦᱟᱜ ᱟᱡᱟᱜ ᱢᱚᱱᱮ ᱡᱤᱣᱤ ᱨᱮ ᱵᱟᱝ ᱥᱟᱢᱵᱲᱟᱣ ᱞᱮᱱᱟ᱾ ᱦᱮᱸ᱾ ᱟᱡ ᱵᱟᱹᱦᱩ ᱵᱟᱝ ᱞᱟᱹᱭ ᱦᱚᱴᱚ ᱠᱟᱛᱮ ᱟᱡ ᱦᱚᱸ ᱟᱫᱚ ᱥᱮᱸᱫᱽᱨᱟ ᱠᱚᱲᱟᱭ ᱠᱩᱫᱟᱹᱣ ᱟᱠᱟᱫ ᱠᱚᱣᱟ᱾ ᱟᱪᱪᱷᱟ᱾ ᱟᱫᱚ ᱥᱮᱸᱫᱽᱨᱟ ᱠᱚᱲᱟ ᱢᱟ ᱠᱟᱲᱦᱟ ᱵᱟᱡᱽᱱᱟ ᱨᱩ ᱥᱟᱰᱮ ᱟᱛᱮ, ᱦᱮᱸ᱾ ᱥᱟᱠᱣᱟ ᱚᱨᱚᱝ ᱚᱨᱚᱝ ᱥᱟᱰᱮ ᱟᱛᱮ, ᱦᱳᱭ᱾ ᱥᱮᱸᱫᱽᱨᱟ ᱠᱚᱲᱟ ᱥᱮᱸᱫᱽᱨᱟ ᱵᱤᱨ ᱛᱮᱠᱚ ᱚᱰᱚᱠ ᱟᱠᱟᱱᱟ᱾ ᱚᱰᱚᱠ ᱟᱠᱟᱱᱟ᱾ ᱟᱫᱚ ᱩᱱ ᱵᱮᱲᱟ ᱥᱮᱸᱫᱽᱨᱟ ᱠᱚᱲᱟ ᱚᱠᱟ ᱞᱮᱠᱟᱭ ᱠᱩᱫᱟᱹᱣ ᱟᱠᱟᱫ ᱠᱚᱣᱟ, ᱚᱱᱟ ᱦᱚᱸ ᱟᱵᱚᱣᱟᱜ ᱱᱚᱣᱟ ᱟᱜ ᱨᱟᱲᱟ ᱥᱮᱨᱮᱧ ᱨᱮ ᱢᱮᱱᱟᱜ ᱟᱠᱟᱫᱟ᱾ ᱥᱤᱸᱜᱟᱹ ᱥᱟᱰᱮ, ᱥᱟᱠᱣᱟ ᱥᱟᱰᱮ, ᱡᱟᱜᱮ ᱥᱟᱢᱟᱝ ᱨᱮ ᱢᱚᱨᱮ᱾ ᱠᱟᱲᱦᱟ ᱥᱟᱰᱮ, ᱵᱟᱡᱽᱱᱟ ᱥᱟᱰᱮ, ᱡᱟᱜᱚ ᱥᱟ ᱮᱛᱚᱢ ᱨᱮ ᱥᱮ ᱠᱚᱧᱮ᱾ ᱟᱫᱚ ᱥᱮᱸᱫᱽᱨᱟ ᱠᱚᱲᱟ ᱡᱚᱠᱷᱚᱱᱮ ᱠᱷᱩᱫᱟᱹᱣᱮᱫ ᱠᱚᱣᱟ, ᱦᱮᱸ᱾ ᱟᱠᱚᱣᱟᱜ ᱠᱟᱲᱦᱟ ᱵᱟᱡᱽᱱᱟ ᱥᱟᱠᱣᱟ ᱥᱟᱰᱮ ᱜᱮ, ᱦᱳᱭ᱾ ᱟᱡ ᱦᱚᱸᱭ ᱟᱛᱮᱱ ᱤᱫᱤᱭᱮᱜᱼᱟ᱾ ᱚᱦᱚ᱾ ᱚᱠᱟ ᱥᱮᱫ ᱠᱚ ᱪᱟᱞᱟᱣᱮᱱᱟ, ᱦᱮᱸ᱾ ᱚᱠᱟ ᱥᱮᱫ ᱫᱚ ᱵᱟᱝᱟ᱾ ᱵᱟᱝ᱾ ᱦᱳᱭ᱾ ᱟᱫᱚ ᱥᱮᱸᱫᱽᱨᱟ ᱵᱤᱨ ᱨᱮᱢᱟ ᱛᱟᱯᱟᱝ ᱜᱮ ᱡᱟᱭᱜᱟ ᱛᱟᱦᱮᱱᱟ᱾ ᱛᱟᱦᱮᱱᱟ᱾ ᱜᱤᱯᱤᱛᱤᱡ ᱡᱟᱭᱜᱟ ᱦᱚᱸ ᱛᱟᱦᱮᱱᱟ᱾ ᱛᱟᱦᱮᱱᱟ᱾ ᱥᱮᱸᱫᱽᱨᱟ ᱠᱚᱲᱟ ᱡᱚᱠᱷᱚᱱᱮ ᱠᱩᱫᱟᱹᱣ ᱟᱠᱟᱫ ᱠᱚᱣᱟ, ᱦᱳᱭ᱾ ᱚᱱᱟ ᱛᱟᱯᱟᱝ ᱜᱮ ᱡᱟᱭᱜᱟ ᱨᱮᱜᱮ ᱥᱮᱸᱫᱽᱨᱟ ᱠᱚᱲᱟ ᱫᱚ ᱱᱟᱦᱟᱜ ᱠᱩᱫᱟᱹᱣ ᱥᱮᱴᱮᱨ ᱟᱠᱟᱫ ᱠᱚᱣᱟ᱾ ᱟᱪᱪᱷᱟ᱾ ᱟᱪᱪᱷᱟ᱾ ᱟᱫᱚ ᱛᱟᱯᱟᱝ ᱜᱮ ᱡᱟᱭᱜᱟ ᱨᱮᱠᱚ ᱧᱟᱯᱟᱢᱮᱱ ᱛᱟᱭᱱᱚᱢ, ᱥᱤᱭᱟᱹᱲ ᱱᱟᱹᱭ ᱫᱷᱟᱨᱮ ᱨᱮᱜᱮ ᱫᱟᱠᱟ ᱡᱚᱢ ᱠᱟᱛᱮ, ᱦᱳᱭ᱾ ᱥᱮᱸᱫᱽᱨᱟ ᱠᱚᱲᱟ ᱥᱮᱸᱫᱽᱨᱟ ᱵᱤᱨ ᱛᱮᱠᱚ ᱨᱟᱠᱟᱵ ᱪᱟᱞᱟᱜ ᱞᱟᱹᱜᱤᱫ᱾ ᱟᱪᱪᱷᱟ᱾ ᱟᱫᱚ ᱩᱱ ᱵᱮᱲᱟ ᱡᱚᱠᱷᱚᱱ ᱚᱱᱟ ᱥᱤᱭᱟᱹᱲ ᱱᱟᱹᱭ ᱫᱷᱟᱨᱮ ᱨᱮ ᱥᱮᱸᱫᱽᱨᱟ ᱠᱚᱲᱟ, ᱦᱮᱸ᱾ ᱫᱟᱠᱟ ᱠᱚ ᱡᱚᱢᱮᱜᱼᱟ, ᱦᱳᱭ᱾ ᱟᱹᱠᱤᱱ ᱦᱚᱸ ᱵᱚᱭᱦᱟ ᱥᱩᱯᱩᱨ ᱥᱩᱯᱩᱨ ᱫᱩᱲᱩᱵ ᱠᱟᱛᱮ ᱫᱟᱠᱟ ᱠᱤᱱ ᱡᱚᱢᱮᱜᱼᱟ᱾ ᱟᱪᱪᱷᱟ᱾ ᱟᱫᱚ ᱩᱱ ᱵᱮᱲᱟ ᱫᱟᱠᱟ ᱯᱚᱴᱚᱢ ᱨᱟᱲᱟ ᱠᱟᱛᱮ, ᱦᱮᱸ᱾ ᱦᱩᱰᱤᱧ ᱵᱚᱭᱦᱟ ᱱᱟᱦᱟᱜ ᱢᱟᱨᱟᱝ ᱠᱚᱲᱟ ᱚᱠᱟ ᱞᱮᱠᱟᱱ ᱠᱟᱛᱷᱟᱭ ᱞᱟᱹᱭ ᱟᱸᱡᱚᱢᱟᱭ ᱠᱟᱱᱟ᱾ ᱟᱪᱪᱷᱟ᱾ ᱟᱪᱪᱷᱟ᱾ ᱫᱟᱠᱟ ᱯᱚᱴᱚᱢ ᱢᱟᱭᱟᱢ ᱟᱠᱟᱱ, ᱩᱛᱩ ᱯᱷᱩᱲᱩ ᱢᱟᱭᱟᱢ ᱟᱠᱟᱱ ᱫᱚ᱾ ᱫᱟᱠᱟ ᱯᱚᱴᱚᱢ ᱢᱟᱭᱟᱢ ᱟᱠᱟᱱ, ᱩᱛᱩ ᱯᱷᱩᱲᱩ ᱢᱟᱭᱟᱢ ᱟᱠᱟᱱ ᱫᱚ᱾ ᱫᱟᱠᱟ ᱯᱚᱴᱚᱢ ᱢᱟᱭᱟᱢ ᱠᱟᱱᱟ, ᱦᱳᱭ᱾ ᱫᱟᱠᱟ ᱯᱚᱴᱚᱢ ᱨᱟᱲᱟ ᱠᱟᱛᱮ᱾ ᱦᱮᱸ᱾ ᱵᱟᱹᱵᱩᱭ ᱢᱮᱛᱟᱭ ᱠᱟᱱᱟ, ᱱᱚᱜᱼᱚᱭ ᱱᱚᱝᱠᱟ ᱫᱟᱠᱟ ᱯᱚᱴᱚᱢ ᱢᱟ ᱢᱟᱭᱟᱢ ᱟᱠᱟᱱᱟ᱾ ᱦᱮᱸ᱾ ᱚᱛᱚ ᱯᱷᱩᱲᱩᱜ ᱦᱚᱸ ᱢᱟᱭᱟᱢ ᱟᱠᱟᱱᱟ᱾ ᱢᱟᱭᱟᱢ᱾ ᱯᱟᱪᱷᱮ ᱢᱟᱹᱞᱤ ᱫᱚ ᱠᱟᱹᱣᱨᱟᱹ ᱩᱛᱩᱣᱟᱫ ᱞᱟᱝᱟ᱾ ᱠᱟᱹᱣᱨᱟᱹ ᱩᱛᱩ ᱠᱟᱛᱷᱟ ᱫᱚ ᱵᱟᱝᱟ᱾ ᱵᱟᱠᱷᱟᱱ ᱠᱟᱹᱣᱨᱟᱹ ᱩᱛᱩ ᱦᱚᱸ ᱢᱟᱭᱟᱢ ᱞᱮᱠᱟ ᱜᱮ ᱧᱮᱞᱚᱜᱼᱟ᱾ ᱟᱫᱚ ᱢᱮᱱᱟ, ᱯᱟᱪᱷᱮ ᱵᱟᱹᱵᱩ ᱱᱚᱣᱟ ᱠᱚᱫᱚ ᱵᱟᱹᱲᱤᱡ ᱜᱮᱭᱟ᱾ ᱦᱮᱸ᱾ ᱯᱟᱪᱷᱮ ᱥᱮᱸᱫᱽᱨᱟ ᱵᱤᱨ ᱨᱮ ᱪᱮᱫ ᱠᱚ ᱚᱜᱷᱚᱴᱚᱱ ᱜᱷᱚᱴᱟᱜᱼᱟ᱾ ᱦᱮᱸ᱾ ᱯᱟᱪᱷᱮ ᱚᱱᱟ ᱜᱮ ᱱᱚᱣᱟ ᱫᱟᱠᱟ ᱯᱚᱴᱚᱢ ᱫᱚᱭ ᱞᱟᱹᱭ ᱟᱞᱟᱝ ᱠᱟᱱᱟ᱾ ᱦᱳᱭ᱾ ᱟᱞᱟᱝ ᱫᱚ ᱵᱟᱹᱵᱩ ᱥᱮᱸᱫᱽᱨᱟ ᱵᱤᱨ ᱦᱚᱸ ᱵᱚᱭᱦᱟ ᱥᱩᱯᱩᱨ ᱥᱩᱯᱩᱨ ᱜᱮᱞᱟᱝ ᱛᱟᱲᱟᱜᱼᱟ᱾ ᱩᱱᱤ ᱫᱚ ᱯᱟᱪᱷᱮ ᱥᱮᱸᱫᱽᱨᱟ ᱵᱤᱨ ᱨᱮ ᱪᱮᱫ ᱠᱚ ᱵᱤᱥᱟᱥᱚᱜ ᱠᱟᱱ ᱜᱮᱭᱟ ᱩᱱᱤ ᱫᱚ᱾ ᱦᱮᱸ᱾ ᱢᱮᱱᱟᱭ, ᱱᱩᱭ ᱫᱚ ᱱᱟᱣᱟ ᱦᱚᱲ ᱠᱟᱱᱟᱭ, ᱟᱹᱲᱤᱥ ᱟᱠᱟᱱ ᱠᱷᱟᱱᱮ ᱨᱩᱣᱟᱹᱲᱟᱭ, ᱤᱧ ᱵᱟᱹᱦᱩᱭ ᱟᱺᱜᱤᱨᱮᱭᱟ᱾ ᱚᱱᱟ ᱫᱚ ᱵᱟᱭ ᱩᱭᱦᱟᱹᱨᱚᱜ ᱠᱟᱱᱟ᱾ ᱟᱫᱚ ᱚᱱᱠᱟ ᱡᱚᱠᱷᱚᱱ ᱦᱟᱸᱜ ᱥᱩᱯᱩᱨ ᱥᱩᱯᱩᱨ ᱛᱟᱲᱟᱜ ᱨᱮᱭᱟᱜ ᱠᱤᱱ ᱴᱷᱟᱹᱣᱠᱟᱹ ᱠᱮᱜᱼᱟ, ᱦᱮᱸ᱾ ᱥᱮᱸᱫᱽᱨᱟ ᱠᱚᱲᱟ, ᱦᱮᱸ᱾ ᱥᱤᱭᱟᱹᱲ ᱱᱟᱹᱭ ᱫᱷᱟᱨᱮ ᱨᱮ ᱫᱟᱠᱟ ᱠᱚ ᱡᱚᱢᱮᱫ ᱵᱮᱲᱟ, ᱦᱳᱭ᱾ ᱟᱠᱚᱣᱟᱜ ᱠᱟᱲᱦᱟ ᱵᱟᱡᱽᱱᱟ ᱥᱟᱠᱣᱟ ᱥᱟᱰᱮ ᱵᱩᱨᱩ ᱫᱷᱟᱥᱱᱟ ᱜᱚᱴᱟ ᱛᱟᱹᱠᱤᱡ ᱛᱟᱨᱠᱚᱜ ᱠᱟᱱᱟ᱾ ᱦᱮᱸ᱾ ᱵᱩᱨᱩ ᱪᱚᱴ ᱠᱷᱚᱱ ᱵᱤᱨ ᱡᱤᱞ ᱡᱚᱠᱷᱚᱱ ᱥᱤᱭᱟᱹᱲ ᱱᱟᱹᱭ ᱫᱷᱟᱨᱮ ᱥᱮᱫ ᱠᱚ ᱠᱚᱭᱚᱜᱮᱜᱼᱟ, ᱦᱳᱭ᱾ ᱥᱮᱸᱫᱽᱨᱟ ᱠᱚᱲᱟ ᱵᱩᱨᱩᱫ ᱵᱩᱨᱩᱫ ᱠᱚ ᱧᱮᱞᱮᱫ ᱠᱚᱣᱟ᱾ ᱦᱮᱸ᱾ ᱩᱱ ᱵᱮᱲᱟ ᱵᱤᱨ ᱡᱤᱞᱟᱜ ᱢᱚᱱᱮ ᱨᱮ ᱩᱭᱦᱟᱹᱨ ᱦᱤᱡᱩᱜ ᱠᱟᱱᱟ, ᱦᱮᱸ᱾ ᱤᱞ ᱛᱤᱧ ᱯᱩᱨᱟᱹᱣ ᱛᱟᱦᱮᱱ ᱠᱷᱟᱱ ᱫᱚ ᱥᱮᱨᱢᱟ ᱥᱚᱨᱚᱜ ᱛᱮ ᱦᱩᱱᱟᱹᱝ ᱤᱧ ᱩᱰᱟᱹᱣ ᱨᱟᱠᱟᱵᱼᱟ᱾ ᱦᱮᱸ᱾ ᱠᱷᱩᱨᱟᱹ ᱛᱤᱧ ᱠᱮᱴᱮᱡ ᱛᱟᱦᱮᱱ ᱠᱷᱟᱱ ᱵᱩᱨᱩ ᱪᱚᱴ ᱛᱤᱧ ᱨᱟᱠᱟᱵ ᱥᱮᱱᱚᱜᱼᱟ᱾ ᱟᱪᱪᱷᱟ᱾ ᱥᱮᱸᱫᱽᱨᱟ ᱠᱚᱲᱟ ᱫᱚ ᱯᱟᱱᱛᱮ ᱛᱮᱦᱚᱸ ᱟᱞᱚ ᱠᱚ ᱛᱤᱭᱳᱜ ᱤᱧ ᱢᱟ᱾ ᱦᱳᱭ᱾ ᱥᱮᱸᱫᱽᱨᱟ ᱠᱚᱲᱟ ᱥᱮᱸᱫᱽᱨᱟ ᱛᱮᱦᱚᱸ ᱟᱞᱚ ᱠᱚ ᱧᱟᱢᱤᱧ ᱢᱟ᱾ ᱟᱪᱪᱷᱟ᱾ ᱮᱱᱛᱮ ᱨᱮᱦᱚᱸ ᱥᱮᱸᱫᱽᱨᱟ ᱠᱚᱲᱟ ᱢᱟ ᱟᱠᱚ ᱥᱮᱫ ᱜᱮ ᱫᱟᱨᱟ ᱠᱚ ᱠᱟᱱᱟ᱾ ᱦᱮᱸ᱾ ᱥᱮᱸᱫᱽᱨᱟ ᱠᱚᱲᱟ ᱥᱮᱸᱫᱽᱨᱟ ᱵᱤᱨ ᱛᱮᱠᱚ ᱨᱟᱠᱟᱵ ᱪᱟᱞᱟᱜ ᱠᱟᱱᱟ᱾ ᱟᱪᱪᱷᱟ, ᱟᱪᱪᱷᱟ᱾ ᱥᱮᱸᱫᱽᱨᱟ ᱠᱚᱲᱟ ᱥᱮᱸᱫᱽᱨᱟ ᱵᱤᱨ ᱛᱮᱠᱚ ᱨᱟᱠᱟᱵ ᱪᱟᱞᱟᱜ ᱠᱟᱱᱟ᱾ ᱦᱮᱸ᱾ ᱦᱤᱨᱞᱟᱹ ᱢᱟᱨᱟᱝ ᱵᱩᱨᱩ ᱰᱟᱠ ᱮᱢ ᱠᱟᱛᱮ ᱜᱮ ᱥᱮᱸᱫᱽᱨᱟ ᱠᱚᱲᱟ ᱥᱮᱸᱫᱽᱨᱟ ᱵᱤᱨ ᱛᱮᱫᱚ ᱠᱚ ᱨᱟᱠᱟᱵ ᱪᱟᱞᱟᱣ ᱮᱱᱟ᱾ ᱟᱫᱚ ᱥᱮᱸᱫᱽᱨᱟ ᱵᱤᱨ ᱨᱮ ᱵᱚᱭᱦᱟ ᱦᱚᱸ ᱥᱩᱯᱩᱨ ᱥᱩᱯᱩᱨ ᱠᱤᱱ ᱛᱟᱲᱟᱜ ᱮᱱᱟ᱾ ᱢᱮᱱᱠᱷᱟᱱ ᱦᱩᱰᱤᱧ ᱠᱚᱲᱟ ᱫᱚ ᱛᱤᱥ ᱨᱮᱦᱚᱸ ᱥᱮᱸᱫᱽᱨᱟ ᱵᱤᱨ ᱥᱮᱸᱫᱽᱨᱟ ᱫᱚ ᱵᱟᱭ ᱪᱟᱞᱟᱣ ᱟᱠᱟᱱᱟ᱾ ᱦᱩᱰᱤᱧ ᱠᱚᱲᱟ ᱫᱚ ᱵᱤᱨ ᱡᱟᱱᱣᱟᱨ ᱪᱮᱬᱮ ᱪᱤᱯᱨᱩᱡ ᱟᱹᱰᱤ ᱡᱳᱨ ᱜᱮ ᱫᱟᱭᱟ ᱫᱩᱞᱟᱹᱲ ᱟᱠᱚᱣᱟᱭ᱾ ᱡᱚᱛᱚ ᱵᱤᱨ ᱡᱟᱱᱣᱟᱨ ᱜᱮ ᱵᱚᱭᱦᱟ ᱞᱮᱠᱟᱭ ᱩᱭᱦᱟᱹᱨ ᱠᱚᱣᱟ, ᱪᱮᱬᱮ ᱪᱤᱯᱨᱩᱡ ᱦᱚᱸ ᱜᱟᱛᱮ ᱞᱮᱠᱟ ᱜᱮ ᱩᱭᱦᱟᱹᱨ ᱠᱚᱣᱟᱭ᱾ ᱡᱚᱠᱷᱚᱱ ᱵᱤᱨ ᱡᱤᱞ ᱠᱚ ᱠᱟᱢᱥᱟᱣ ᱦᱤᱡᱩᱜ ᱠᱟᱱᱟ, ᱵᱚᱭᱦᱟ ᱥᱩᱯᱩᱨ ᱥᱩᱯᱩᱨ ᱠᱤᱱ ᱛᱟᱲᱟᱜ ᱟᱠᱟᱱ ᱨᱮᱦᱚᱸ, ᱢᱮᱱᱠᱷᱟᱱ ᱡᱚᱛᱚ ᱵᱤᱨ ᱡᱤᱞᱟᱜ ᱢᱚᱦᱚᱨ ᱢᱚᱦᱲᱟ ᱨᱮ ᱦᱩᱰᱤᱧ ᱠᱚᱲᱟ ᱫᱚ ᱢᱟᱭᱟᱢ ᱦᱟᱹᱴᱤᱧ ᱵᱚᱭᱦᱟ ᱢᱚᱦᱚᱨ ᱢᱚᱦᱲᱟ ᱜᱮ ᱧᱮᱞ ᱧᱟᱢᱮᱜᱼᱟ᱾ ᱟᱪᱪᱷᱟ, ᱟᱪᱪᱷᱟ᱾ ᱚᱱᱟ ᱨᱮᱜᱮ ᱟᱡ ᱥᱮᱫ ᱛᱮ ᱵᱤᱨ ᱡᱤᱞ ᱠᱚ ᱠᱟᱢᱥᱟᱣ ᱯᱟᱨᱚᱢᱚᱜ ᱠᱟᱱ ᱨᱮᱦᱚᱸ, ᱦᱳᱭ᱾ ᱟᱡᱟᱜ ᱛᱤᱭᱟᱹᱜ ᱥᱟᱨ ᱫᱚ ᱵᱟᱭ ᱛᱮᱨᱟᱝᱮᱜᱼᱟ᱾ ᱦᱮᱸ᱾ ᱜᱷᱟᱱᱮ ᱜᱷᱟᱱᱮ ᱜᱮ ᱵᱤᱨ ᱡᱤᱞ ᱠᱚ ᱠᱟᱢᱥᱟᱣ ᱯᱟᱨᱚᱢᱚᱜ ᱠᱟᱱᱟ᱾ ᱦᱳᱭ᱾ ᱡᱚᱛᱚ ᱵᱤᱨ ᱡᱤᱞ ᱜᱮ ᱢᱟᱭᱟᱢ ᱦᱟᱹᱴᱤᱧ ᱵᱚᱭᱦᱟ ᱞᱮᱠᱟ ᱠᱚ ᱩᱭᱦᱟᱹᱨᱮᱫ ᱠᱚᱣᱟᱭ᱾ ᱦᱳᱭ᱾ ᱟᱠᱚᱣᱟᱜ ᱢᱚᱦᱚᱨ ᱢᱚᱦᱲᱟ ᱨᱮ ᱢᱟᱭᱟᱢ ᱦᱟᱹᱴᱤᱧ ᱵᱚᱭᱦᱟ ᱦᱟᱜ ᱢᱚᱦᱚᱨ ᱢᱚᱦᱲᱟ ᱜᱮ ᱧᱮᱞᱮᱜᱼᱟ᱾ ᱟᱪᱪᱷᱟ᱾ ᱚᱱᱟ ᱨᱮᱜᱮ ᱟᱡᱟᱜ ᱛᱤᱭᱟᱹᱜ ᱥᱟᱨ ᱵᱟᱝ ᱛᱮᱨᱟᱝᱚᱜ ᱠᱟᱱᱟ᱾ ᱦᱮᱸ᱾ ᱵᱤᱨ ᱡᱤᱞ ᱠᱚ ᱠᱟᱢᱥᱟᱣ ᱯᱟᱨᱚᱢᱚᱜ ᱠᱟᱱᱟ᱾ ᱦᱳᱭ᱾ ᱱᱟᱛᱮ ᱠᱷᱚᱱ ᱢᱟᱨᱟᱝ ᱫᱟᱫᱟᱭ ᱧᱮᱞᱮ ᱠᱟᱱᱟ᱾ ᱦᱳᱭ᱾ ᱪᱮᱫ ᱪᱤᱠᱟᱹᱭᱮᱱᱟ, ᱪᱮᱫ ᱫᱚ ᱵᱟᱝᱟ? ᱦᱮᱸ᱾ ᱪᱮᱫ ᱠᱷᱟᱹᱛᱤᱨ ᱛᱮ ᱦᱩᱰᱤᱧ ᱠᱚᱲᱟ ᱫᱚ ᱟᱡᱟᱜ ᱛᱤᱭᱟᱹᱜ ᱥᱟᱨ ᱵᱟᱭ ᱛᱮᱨᱟᱝᱮᱜᱼᱟ? ᱟᱪᱪᱷᱟ᱾ ᱤᱱᱟᱹ ᱠᱷᱟᱱ ᱜᱮ ᱛᱟᱭᱱᱚᱢ ᱱᱟᱛᱮ ᱠᱷᱚᱱ ᱢᱟᱨᱟᱝ ᱫᱟᱫᱟᱭ ᱦᱚᱦᱚᱭᱮᱜᱼᱟ᱾ ᱦᱳᱭ᱾ ᱵᱟᱹᱵᱩᱭ ᱢᱮᱛᱟᱭ ᱠᱟᱱᱟ, "ᱭᱟ, ᱵᱤᱨ ᱡᱤᱞ ᱢᱟᱠᱚ ᱠᱟᱢᱥᱟᱣ ᱯᱟᱨᱚᱢᱚᱜ ᱠᱟᱱᱟ᱾ ᱦᱳᱭ᱾ ᱟᱨ ᱟᱢᱟᱜ ᱥᱟᱨ ᱫᱚ ᱛᱤᱱ ᱨᱮᱢ ᱛᱮᱨᱟᱝᱟ?" ᱟᱪᱪᱷᱟ᱾ ᱟᱡ ᱫᱟᱫᱟ ᱦᱚᱦᱚ ᱟᱲᱟᱝ ᱟᱸᱡᱚᱢ ᱠᱟᱛᱮ, ᱦᱮᱸ, ᱟᱡᱟᱜ ᱛᱤᱭᱟᱹᱜ ᱥᱟᱨᱮ ᱛᱮᱨᱟᱝ ᱠᱮᱜᱼᱟ᱾ ᱩᱱ ᱵᱮᱲᱟ ᱛᱟᱭᱱᱚᱢ ᱡᱟᱦᱟᱸ ᱞᱮᱠᱟ ᱩᱭᱦᱟᱹᱨᱮᱫ ᱛᱟᱦᱮᱱ, ᱦᱳᱭ, ᱚᱱᱠᱟ ᱜᱮ ᱦᱩᱭᱮᱱᱟ᱾ ᱟᱪᱪᱷᱟ᱾ ᱟᱡᱟᱜ ᱛᱮᱨᱟᱝ ᱥᱟᱨ ᱫᱚ ᱵᱤᱨ ᱡᱤᱞ ᱨᱮ ᱵᱟᱡᱟᱣᱮᱱᱟ᱾ ᱦᱳᱭ᱾ ᱤᱠᱷᱟᱹᱱ ᱠᱷᱮᱧᱪᱮᱨ ᱯᱟᱨᱚᱢ ᱪᱟᱞᱟᱣᱮᱱᱟ᱾ ᱦᱮᱸ᱾ ᱟᱡ ᱫᱟᱫᱟ ᱦᱟᱜ ᱠᱚᱲᱟᱢ ᱨᱮᱜᱮ ᱥᱟᱨ ᱫᱚ ᱵᱟᱡᱟᱣᱮᱱᱟ᱾ ᱡᱤᱞ ᱨᱮ ᱵᱟᱡᱟᱣ ᱠᱟᱛᱮ? ᱡᱤᱞ ᱨᱮ ᱯᱟᱨᱚᱢ ᱠᱟᱛᱮ᱾ ᱟᱪᱪᱷᱟ, ᱟᱪᱪᱷᱟ᱾ ᱟᱡ ᱫᱟᱫᱟ ᱦᱟᱜ ᱠᱚᱲᱟᱢ ᱨᱮ ᱵᱟᱡᱟᱣᱮᱱ ᱠᱷᱟᱱ, ᱦᱳᱭ, ᱟᱡ ᱫᱟᱫᱟᱭ ᱦᱚᱦᱚᱭᱮᱜᱼᱟ᱾ ᱦᱮᱸ᱾ ᱵᱟᱹᱵᱩᱭ ᱢᱮᱛᱟᱭ ᱠᱟᱱᱟ, "ᱭᱟ, ᱟᱢ ᱫᱚ ᱥᱟᱨ ᱫᱚ ᱚᱠᱟ ᱥᱮᱫ ᱮᱢ ᱛᱮᱨᱟᱝ ᱠᱮᱜᱼᱟ? ᱚᱠᱟ ᱥᱮᱫ ᱮᱢ ᱛᱮᱨᱟᱝ ᱠᱮᱜᱼᱟ? ᱟᱢᱟᱜ ᱛᱮᱨᱟᱝ ᱥᱟᱨ ᱛᱮᱢᱟᱢ ᱵᱟᱡᱟᱣ ᱠᱤᱫᱤᱧᱟ᱾" ᱮ ᱵᱟᱵᱟ ᱨᱮ᱾ ᱟᱫᱚ ᱟᱡ ᱫᱟᱫᱟ ᱦᱚᱦᱚ ᱟᱲᱟᱝ ᱟᱸᱡᱚᱢ ᱠᱟᱛᱮ, ᱦᱮᱸ, ᱦᱩᱰᱤᱧ ᱵᱚᱭᱦᱟ ᱫᱟᱹᱲ ᱠᱟᱛᱮ ᱪᱟᱞᱟᱣ ᱮᱱᱟᱭ᱾ ᱦᱮᱸ᱾ ᱧᱮᱞᱮ ᱠᱟᱱᱟᱭ ᱥᱟᱹᱨᱤᱜᱮ ᱟᱡᱟᱜ ᱛᱮᱨᱟᱝ ᱥᱟᱨ ᱛᱮ ᱵᱟᱡᱟᱣ ᱟᱠᱟᱱᱟᱭ᱾ ᱦᱮᱸ᱾ ᱤᱱᱟᱹ ᱠᱷᱟᱱ ᱜᱮ ᱛᱟᱭᱱᱚᱢ ᱥᱮᱸᱫᱽᱨᱟ ᱠᱚᱲᱟ ᱠᱚᱭ ᱦᱚᱦᱚ ᱟᱠᱚ ᱠᱟᱱᱟ, ᱦᱮᱸ, "ᱦᱤᱡᱩᱜ ᱯᱮᱥᱮ, ᱦᱤᱡᱩᱜ ᱯᱮᱥᱮ, ᱦᱤᱡᱩᱜ ᱯᱮᱥᱮ᱾ ᱤᱧᱟᱜ ᱛᱮᱨᱟᱝ ᱥᱟᱨ ᱛᱮ ᱫᱟᱫᱟᱧ ᱵᱟᱡᱟᱣ ᱠᱮᱫᱮᱭᱟ᱾" ᱵᱟᱡᱟᱣ, ᱟᱪᱪᱷᱟ, ᱠᱮᱫᱮᱭᱟ᱾ ᱥᱮᱸᱫᱽᱨᱟ ᱠᱚᱲᱟ ᱠᱚ ᱫᱟᱹᱲ ᱡᱟᱨᱣᱟᱭᱮᱱᱟ᱾ ᱦᱮᱸ᱾ ᱟᱡ ᱫᱟᱫᱟ ᱵᱟᱧᱪᱟᱣ ᱞᱟᱹᱜᱤᱫ ᱠᱚ ᱨᱤᱠᱟᱹ ᱠᱮᱜᱼᱟ᱾ ᱦᱮᱸ᱾ ᱢᱮᱱᱠᱷᱟᱱ ᱟᱡ ᱫᱟᱫᱟ ᱵᱟᱝ ᱠᱚ ᱵᱟᱧᱪᱟᱣ ᱫᱟᱲᱮᱭᱟᱜ᱾ ᱟᱪᱪᱷᱟ᱾ ᱜᱚᱡ ᱮᱱ ᱜᱮᱭᱟᱭ᱾ ᱜᱚᱡ ᱮᱱ ᱜᱮᱭᱟᱭ᱾ ᱟᱫᱚ ᱵᱩᱨᱩ ᱨᱮᱱᱟᱜ ᱱᱤᱭᱚᱢ ᱞᱮᱠᱟᱛᱮ ᱩᱱᱤ ᱫᱚ ᱵᱤᱨ ᱵᱩᱨᱩ ᱨᱮᱜᱮ ᱠᱚ ᱥᱮᱸᱜᱮᱞ ᱟᱫᱮᱭᱟ᱾ ᱟᱪᱪᱷᱟ, ᱞᱚᱭᱮᱱ ᱜᱮᱭᱟᱭ᱾ ᱞᱚᱭᱮᱱ ᱜᱮᱭᱟᱭ᱾ ᱚᱱᱠᱟ ᱤᱭᱟᱹ ᱯᱷᱚᱴᱠᱟ ᱞᱮᱠᱟ ᱵᱚᱦᱚᱜ ᱨᱮᱠᱚ ᱟᱛᱟᱨ ᱟᱫᱮᱭᱟ᱾ ᱚᱱᱠᱟ ᱫᱚ ᱵᱟᱝᱟ᱾ ᱟᱫᱚ? ᱟᱫᱚ ᱡᱚᱠᱷᱚᱱᱮ ᱥᱟᱦᱟᱱ ᱥᱮᱸᱜᱮᱞ ᱟᱠᱟᱣᱟᱫᱮᱭᱟ ᱠᱚ, ᱟᱪᱪᱷᱟ᱾ ᱟᱨ ᱡᱟᱝ ᱵᱟᱦᱟ ᱫᱚ ᱞᱟᱞ ᱥᱟᱠᱟᱢ ᱨᱮ ᱯᱚᱴᱚᱢ ᱠᱟᱛᱮ, ᱦᱮᱸ᱾ ᱦᱩᱰᱤᱧ ᱵᱚᱭᱦᱟ ᱜᱮᱠᱚ ᱪᱟᱞᱟᱫ ᱫᱮᱭᱟ᱾ ᱪᱟᱞᱟᱜ᱾ ᱵᱤᱨ ᱵᱩᱨᱩ ᱨᱮ ᱡᱚᱠᱷᱚᱱ ᱱᱚᱝᱠᱟ ᱚᱜᱷᱚᱴᱚᱱ ᱜᱷᱚᱴᱟᱣ ᱞᱮᱱᱟ, ᱦᱳᱭ᱾ ᱥᱮᱸᱫᱽᱨᱟ ᱠᱚᱲᱟ ᱵᱤᱨ ᱵᱩᱨᱩ ᱥᱮᱸᱫᱽᱨᱟ ᱠᱷᱚᱱ ᱠᱚ ᱵᱷᱤᱸᱫᱟᱹᱲ ᱮᱱᱟ᱾ ᱦᱮᱸ᱾ ᱟᱫᱚ ᱩᱱ ᱵᱮᱲᱟ ᱟᱯᱟᱱ ᱟᱹᱯᱤᱱ ᱡᱚᱠᱷᱚᱱ ᱠᱚ ᱨᱩᱣᱟᱹᱲ ᱦᱤᱡᱩᱜ ᱠᱟᱱᱟ, ᱦᱳᱭ᱾ ᱢᱮᱱᱠᱷᱟᱱ ᱟᱡᱤᱡ ᱛᱤᱨᱭᱳ ᱦᱚᱸ ᱟᱡᱟᱜ ᱠᱚᱭᱚᱜ ᱦᱚᱨ ᱨᱮ ᱢᱮᱱᱟᱭ ᱟᱠᱟᱫᱮᱭᱟ᱾ ᱠᱩᱠᱢᱩ ᱵᱟᱹᱲᱤᱡ ᱜᱮᱭᱟ᱾ ᱦᱳᱭ᱾ ᱵᱤᱨ ᱵᱩᱨᱩ ᱥᱮᱸᱫᱽᱨᱟ ᱪᱟᱞᱟᱜ ᱤᱧ ᱢᱟᱱᱟ ᱞᱮᱫᱮ ᱜᱮᱭᱟ᱾ ᱦᱳᱭ᱾ ᱤᱧ ᱢᱟ ᱢᱟᱱᱟ ᱠᱟᱛᱷᱟ ᱵᱟᱝ ᱟᱸᱡᱚᱢ ᱠᱟᱛᱮ ᱥᱮᱸᱫᱽᱨᱟ ᱵᱤᱨ ᱨᱮ ᱪᱟᱞᱟᱣ ᱮᱱᱟ᱾ ᱦᱳᱭ᱾ ᱯᱟᱪᱮ ᱥᱮᱸᱫᱽᱨᱟ ᱵᱤᱨ ᱨᱮ ᱪᱮᱫ ᱠᱚ ᱚᱜᱷᱚᱴᱚᱱ ᱜᱷᱚᱴᱟᱜ ᱠᱟᱱᱟ᱾ ᱮ ᱵᱟᱵᱟ ᱨᱮ᱾ ᱡᱚᱠᱷᱚᱱ ᱱᱚᱝᱠᱟᱭ ᱩᱭᱦᱟᱹᱨᱚᱜ ᱠᱟᱱᱟ, ᱥᱮᱸᱫᱽᱨᱟ ᱠᱚᱲᱟ ᱠᱚ ᱨᱩᱣᱟᱹᱲ ᱠᱟᱱ ᱠᱷᱟᱱ ᱡᱚᱛᱚ ᱥᱮᱸᱫᱽᱨᱟ ᱠᱚᱲᱟ ᱜᱮ ᱠᱩᱞᱤᱭᱮᱫ ᱠᱚᱣᱟᱭ, ᱦᱮᱸ᱾ "ᱵᱟᱹᱵᱩ, ᱟᱢ ᱫᱟᱫᱟ ᱫᱚ ᱛᱤᱱ ᱥᱟᱺᱜᱤᱧ ᱨᱮ ᱢᱮᱱᱟᱭᱟ?" ᱢᱮᱱᱟᱭ᱾ ᱡᱚᱛᱚ ᱜᱮᱠᱚ ᱞᱟᱹᱭᱟᱭ ᱠᱟᱱᱟ, "ᱵᱟᱝᱟ, ᱫᱟᱫᱟ ᱫᱚᱭ ᱛᱟᱭᱱᱚᱢ ᱟᱠᱟᱱᱟ, ᱦᱳᱭ᱾ ᱟᱨ ᱫᱟᱫᱟ ᱫᱚᱭ ᱦᱤᱡᱩᱜ ᱠᱟᱱ ᱜᱮᱭᱟ᱾" ᱦᱤᱡᱩᱜ ᱠᱟᱱ ᱜᱮᱭᱟ᱾ ᱡᱚᱠᱷᱚᱱ ᱥᱮᱸᱫᱽᱨᱟ ᱠᱚᱲᱟ ᱠᱚ ᱨᱩᱣᱟᱹᱲ ᱦᱮᱡ ᱪᱟᱵᱟᱜ ᱠᱟᱱ ᱨᱮᱦᱚᱸ, ᱦᱮᱸ᱾ ᱟᱡᱤᱡ ᱦᱚᱲ ᱫᱚ ᱵᱟᱭ ᱧᱮᱞᱚᱜ ᱠᱟᱱᱟ᱾ ᱵᱟᱝᱟ᱾ ᱟᱡᱟᱜ ᱢᱚᱱᱮ ᱨᱮ ᱩᱭᱦᱟᱹᱨ ᱦᱤᱡᱩᱜ ᱠᱟᱱᱟ, ᱚᱦᱚ᱾ ᱵᱟᱝ ᱫᱚ ᱨᱮᱸᱜᱮᱡ ᱡᱟᱞᱟᱛᱮ, ᱦᱮᱸ᱾ ᱵᱟᱝ ᱫᱚ ᱛᱮᱛᱟᱝ ᱡᱟᱞᱟᱛᱮ, ᱵᱟᱝ ᱫᱚ ᱦᱚᱲᱢᱚ ᱞᱟᱸᱜᱟ ᱛᱮᱜᱮ ᱚᱠᱟ ᱫᱟᱨᱮ ᱵᱩᱴᱟᱹ ᱨᱮ ᱪᱚᱭ ᱫᱩᱲᱩᱵ ᱟᱠᱟᱱᱟ᱾ ᱦᱳᱭ᱾ ᱚᱱᱟ ᱠᱷᱟᱹᱛᱤᱨ ᱛᱮᱜᱮ ᱱᱤᱛᱚᱜ ᱦᱚᱸ ᱵᱟᱭ ᱧᱮᱞᱚᱜ ᱠᱟᱱᱟ, ᱚᱱᱟ ᱠᱷᱟᱹᱛᱤᱨ ᱛᱮᱜᱮ ᱛᱟᱭᱱᱚᱢ ᱟᱠᱟᱱᱟ᱾ ᱱᱚᱛᱮ ᱥᱤᱧ ᱪᱟᱸᱫᱚᱭ ᱦᱟᱹᱥᱩᱨᱚᱜ ᱠᱟᱱ ᱵᱮᱲᱟ, ᱠᱩᱞᱦᱤ ᱫᱩᱣᱟᱹᱨ ᱠᱷᱚᱱ ᱡᱚᱠᱷᱚᱱᱮ ᱠᱚᱭᱚᱜᱮᱜᱼᱟ, ᱦᱳᱭ᱾ ᱠᱩᱞᱦᱤ ᱠᱩᱞᱦᱤ ᱛᱮ ᱦᱩᱰᱤᱧ ᱵᱚᱭᱦᱟ ᱜᱮ ᱢᱮᱫ ᱠᱷᱚᱱ ᱢᱮᱫ ᱫᱟᱜ ᱡᱚᱨᱚ ᱟᱛᱮ ᱨᱩᱣᱟᱹᱲ ᱦᱤᱡᱩᱜ ᱠᱟᱱᱟᱭ᱾ ᱦᱮᱸ᱾ ᱪᱮᱫ ᱪᱤᱠᱟᱹᱭᱮᱱᱟ? ᱪᱮᱫ ᱫᱚ ᱵᱟᱝᱟ᱾ ᱟᱪᱪᱷᱟ᱾ ᱥᱟᱶᱨᱮ ᱢᱟᱨᱟᱝ ᱫᱟᱫᱟ ᱫᱚ ᱪᱮᱫᱟᱜ ᱵᱟᱹᱱᱩᱜᱮᱭᱟ? ᱦᱮᱸ᱾ ᱥᱤᱧ ᱪᱟᱸᱫᱚ ᱢᱟᱭ ᱦᱟᱹᱥᱩᱨᱚᱜ ᱠᱟᱱᱟ᱾ ᱚᱦᱚ᱾ ᱟᱨᱦᱚᱸ ᱛᱤᱱ ᱥᱟᱺᱜᱤᱧ ᱨᱮᱠᱚ ᱵᱟᱹᱜᱤᱭᱟᱫ ᱫᱮᱭᱟ᱾ ᱟᱪᱪᱷᱟ᱾ ᱡᱚᱠᱷᱚᱱ ᱚᱲᱟᱜ ᱥᱮᱴᱮᱨ ᱛᱟᱨᱟ ᱠᱷᱟᱱ ᱜᱮ, ᱦᱮᱸ᱾ ᱟᱫᱚ ᱩᱱᱤ ᱟᱡ ᱦᱤᱞᱤ ᱦᱚᱸ ᱡᱚᱠᱷᱚᱱ ᱦᱟᱸᱜ ᱩᱱᱤ ᱦᱩᱰᱤᱧ ᱠᱚᱲᱟᱭ ᱠᱩᱞᱤᱭᱮ ᱠᱟᱱᱟ, ᱦᱮᱸ᱾ ᱵᱟᱹᱵᱩᱭ ᱢᱮᱛᱟᱭ ᱠᱟᱱᱟ, "ᱱᱚᱜᱼᱚᱭ ᱱᱚᱝᱠᱟ ᱥᱤᱧ ᱪᱟᱸᱫᱚ ᱢᱟᱭ ᱦᱟᱹᱥᱩᱨᱚᱜ ᱠᱟᱱᱟ, ᱦᱮᱸ᱾ ᱥᱮᱸᱫᱽᱨᱟ ᱠᱚᱲᱟ ᱡᱚᱛᱚ ᱯᱮ ᱨᱩᱣᱟᱹᱲ ᱦᱤᱡᱩᱜ ᱠᱟᱱᱟ᱾ ᱦᱳᱭ᱾ ᱟᱢ ᱫᱟᱫᱟ ᱫᱚ ᱛᱤᱱ ᱥᱟᱺᱜᱤᱧ ᱨᱮᱯᱮ ᱵᱟᱹᱜᱤᱭᱟᱫ ᱫᱮᱭᱟ? ᱦᱮᱸ᱾ ᱟᱢ ᱫᱟᱫᱟ ᱪᱮᱫᱟᱜ ᱵᱟᱢ ᱥᱩᱛᱩᱜ ᱛᱚᱨᱟ ᱞᱮᱫᱮᱭᱟ?" ᱦᱮᱸ᱾ ᱡᱚᱠᱷᱚᱱ ᱱᱚᱝᱠᱟᱱ ᱠᱟᱛᱷᱟᱭ ᱠᱩᱞᱤ ᱠᱮᱫᱮ ᱠᱷᱟᱱ, ᱦᱮᱸ᱾ ᱟᱫᱚ ᱩᱱ ᱵᱮᱲᱟ ᱦᱩᱰᱤᱧ ᱠᱚᱲᱟ ᱱᱟᱦᱟᱜ ᱚᱠᱟ ᱞᱮᱠᱟᱱ ᱠᱟᱛᱷᱟ ᱟᱫᱚ ᱟᱡ ᱦᱤᱞᱤ ᱱᱟᱦᱟᱜ ᱮ ᱞᱟᱹᱭ ᱟᱸᱡᱚᱢᱟᱭ ᱠᱟᱱᱟ᱾ ᱟᱪᱪᱷᱟ᱾ ᱫᱟᱫᱟ ᱦᱤᱞᱤ ᱨᱮ᱾ ᱟᱫᱚ ᱩᱱ ᱵᱮᱲᱟ ᱩᱱᱤ ᱟᱡ ᱦᱤᱞᱤ ᱟᱫᱚᱭ ᱞᱟᱹᱭ ᱟᱸᱡᱚᱢᱟᱭ ᱠᱟᱱᱟ᱾ ᱦᱮᱸ᱾ ᱦᱤᱞᱤ ᱢᱮᱱᱮᱜᱼᱟᱭ, ᱦᱤᱞᱤ᱾ ᱫᱟᱫᱟ ᱫᱚ ᱛᱤᱥ ᱨᱮᱦᱚᱸᱭ ᱵᱟᱭ ᱨᱩᱣᱟᱹᱲ ᱦᱤᱡᱩᱜᱼᱟ᱾ ᱦᱮᱸ᱾ ᱱᱚᱜᱼᱚᱭ ᱞᱟᱲ ᱥᱟᱠᱟᱢ ᱛᱮ ᱯᱚᱴᱚᱢ ᱠᱟᱛᱮ ᱜᱮ ᱫᱟᱫᱟ ᱫᱚᱧ ᱟᱹᱜᱩ ᱨᱩᱣᱟᱹᱲ ᱟᱠᱟᱫᱮᱭᱟ᱾ ᱟᱪᱪᱷᱟ᱾ ᱤᱧᱟᱜ ᱛᱮᱨᱟᱝ ᱥᱟᱨ ᱫᱚ ᱠᱷᱮᱧᱪᱮᱨ ᱪᱟᱞᱟᱣᱮᱱᱟ᱾ ᱦᱮᱸ᱾ ᱡᱤᱞ ᱠᱚᱨᱮ ᱠᱷᱚᱱ ᱫᱟᱫᱟᱧ ᱠᱚᱲᱟᱢ ᱨᱮ ᱥᱟᱨ ᱫᱚ ᱵᱟᱡᱟᱣᱮᱱᱟ᱾ ᱚᱦᱚ᱾ ᱤᱧᱟᱜ ᱛᱮᱨᱟᱝ ᱥᱟᱨ ᱛᱮᱜᱮ ᱫᱟᱫᱟᱭ ᱵᱚᱸᱜᱟ ᱫᱤᱥᱚᱢ ᱟᱠᱟᱱᱟ᱾ ᱦᱮᱸ᱾ ᱟᱨ ᱫᱟᱫᱟ ᱫᱚ ᱛᱤᱥ ᱨᱮᱦᱚᱸ ᱵᱟᱭ ᱨᱩᱣᱟᱹᱲ ᱦᱤᱡᱩᱜᱼᱟ᱾ ᱟᱨ ᱡᱟᱦᱟᱸ ᱥᱮᱫ ᱠᱚᱧ ᱪᱟᱞᱟᱜ ᱥᱟᱱᱟᱢ ᱠᱷᱟᱱ ᱦᱤᱞᱤ, ᱱᱮᱛᱟᱨ ᱫᱚ ᱱᱟᱦᱟᱜ ᱤᱧ ᱨᱮᱦᱚᱸᱧ ᱰᱚᱵᱚᱞ ᱛᱟᱨᱟ ᱢᱮᱭᱟ᱾ ᱚᱱᱟ ᱫᱚ ᱵᱟᱭ ᱠᱟᱛᱷᱟ ᱫᱚ ᱵᱟᱝᱟ᱾ ᱮᱭᱟ, ᱟᱡ ᱦᱤᱞᱤ ᱠᱟᱱᱟ, ᱤᱱᱟᱹᱜ ᱦᱚᱸ ᱪᱮ ᱵᱟᱭ ᱩᱭᱦᱟᱹᱨᱮᱜᱼᱟ? ᱵᱟᱝᱟ, ᱠᱩᱲᱤ ᱚᱱᱟ ᱫᱚ ᱠᱷᱩᱵ ᱟᱸᱴ ᱠᱚ ᱵᱩᱡᱷᱟᱹᱣᱟ᱾ ᱪᱮᱫ? ᱱᱤᱡᱚᱨ ᱦᱤᱨᱤ ᱡᱩᱫᱤᱢ ᱰᱚᱵᱚᱞ ᱟᱠᱟᱫᱟ, ᱱᱤᱡᱚᱨ ᱵᱟᱹᱦᱩ ᱠᱷᱩᱵ ᱛᱮᱫ ᱠᱚ ᱨᱟᱹᱜᱤᱜᱼᱟ᱾ ᱟᱦᱟ᱾ ᱱᱮᱛᱟᱨ ᱢᱟ ᱚᱱᱟᱛᱮ ᱥᱚᱨᱦᱟᱭ ᱥᱮᱨᱮᱧ ᱢᱟ ᱵᱟᱠᱚ ᱵᱟᱲᱟᱭ ᱠᱟᱱ ᱫᱚ᱾ ᱪᱮᱫ ᱞᱮᱠᱟ? ᱦᱳᱭ, ᱠᱩᱞᱦᱤ ᱫᱩᱣᱟᱹᱨ ᱠᱷᱚᱱᱟᱜ ᱜᱚᱲᱟ ᱫᱩᱣᱟᱹᱨ ᱚᱞ ᱟᱛᱮ ᱠᱚ ᱥᱮᱨᱮᱧᱟ, ᱚᱱᱟ ᱠᱚ ᱵᱟᱲᱟᱭ ᱛᱮ ᱠᱩᱲᱤ? ᱪᱮᱫ ᱞᱮᱠᱟ? ᱱᱮᱛᱟᱨ ᱫᱚ ᱧᱟᱛᱭᱟ ᱵᱟᱠᱚ ᱯᱚᱴᱟᱜ ᱠᱟᱱᱟ᱾ ᱟᱢ ᱦᱤᱞᱤ ᱡᱩᱫᱤᱢ ᱵᱷᱟᱹᱨᱤ ᱟᱠᱟᱫᱮ ᱠᱷᱟᱱ, ᱟᱢ ᱵᱟᱹᱦᱩ ᱡᱳᱨᱮ ᱟᱸᱴᱚᱜᱼᱟ᱾ ᱟᱨ ᱠᱚᱲᱟ ᱦᱚᱸᱧ ᱧᱮᱞ ᱟᱠᱟᱫ ᱠᱚᱣᱟ, ᱞᱟᱹᱭᱟᱢ ᱠᱟᱹᱱᱟᱹᱧ᱾ ᱦᱮᱸ᱾ ᱢᱤᱫᱴᱟᱝ ᱟᱹᱛᱩ ᱨᱮ ᱢᱟᱱᱮ 12-13 ᱚᱲᱟᱜ ᱜᱟᱱ ᱠᱚ ᱛᱟᱦᱮᱱᱟ᱾ ᱦᱮᱸ᱾ ᱵᱟᱨ ᱟᱨᱟᱬ ᱜᱟᱱ ᱰᱟᱝᱨᱟ ᱠᱚ ᱛᱟᱦᱮᱱ ᱠᱟᱱᱟ ᱱᱮᱛᱟᱨ ᱢᱟ᱾ ᱦᱳᱭ᱾ ᱢᱤᱫᱴᱟᱝ ᱨᱟᱪᱟ ᱨᱮ ᱫᱷᱟᱣᱟ ᱯᱮᱴᱮᱨ ᱫᱚ ᱵᱟᱠᱚ ᱯᱚᱴᱟᱜᱼᱟ᱾ ᱵᱟᱝ᱾ ᱢᱤᱫᱴᱟᱝ ᱵᱚᱞ ᱮᱱᱮᱡ, ᱯᱷᱩᱴᱵᱚᱞ ᱮᱱᱮᱡ ᱠᱚᱨᱮ ᱡᱟᱦᱟᱸ ᱚᱱᱟ ᱡᱤᱞ ᱠᱚ ᱵᱟᱠᱚ ᱚᱰᱚᱠᱮᱜᱼᱟ, ᱥᱩᱠᱨᱤ ᱡᱤᱞ ᱫᱚ ᱢᱤᱫᱴᱟᱝ ᱯᱟᱛᱲᱟ ᱨᱮ 15 ᱡᱚᱱ ᱠᱚᱲᱟ ᱠᱚ ᱡᱚᱢᱟ᱾ ᱵᱟᱹᱠᱤ ᱢᱤᱫᱴᱟᱝ ᱨᱟᱪᱟ ᱨᱮ ᱫᱷᱟᱣᱟ ᱯᱮᱴᱮ ᱨᱮᱫᱚ ᱵᱟᱠᱚ ᱯᱚᱴᱟᱣᱟ᱾ ᱵᱟᱠᱚ ᱯᱚᱴᱟᱣᱮᱜᱼᱟ᱾ ᱵᱟᱝ ᱩᱛᱟᱹᱨ ᱵᱟᱝᱟ, ᱵᱟᱝ ᱩᱛᱟᱹᱨ ᱵᱟᱝ᱾ ᱠᱩᱲᱤ ᱦᱚᱸ ᱚᱱᱟ ᱜᱮᱠᱚ ᱦᱤᱨᱚᱢᱮᱭᱟᱜ ᱠᱟᱱᱟ᱾ ᱟᱪᱪᱷᱟ, ᱡᱩᱫᱤ ᱪᱤᱱᱛᱟᱭ ᱢᱮᱥᱮ, ᱦᱮᱸ᱾ ᱤᱨᱤᱞ ᱠᱚᱲᱟ ᱠᱟᱱᱟᱭ ᱩᱱᱤ, ᱟᱡ ᱦᱤᱞᱤ ᱢᱟᱭ ᱵᱷᱟᱹᱨᱤ ᱜᱮᱭᱟ᱾ ᱦᱳᱭ᱾ ᱟᱪᱪᱷᱟ, ᱡᱩᱫᱤ ᱟᱡ ᱫᱟᱫᱟᱭ ᱜᱩᱡᱩᱜᱼᱟ, ᱩᱱᱤ ᱧᱟᱛᱭᱟ ᱜᱮ ᱛᱩᱫᱮᱭᱟᱭ ᱢᱮᱬᱦᱮᱫ ᱥᱟᱠᱚᱢ ᱫᱚ, ᱪᱮ ᱤᱨᱤᱞ ᱠᱚᱲᱟ ᱠᱚ ᱛᱩᱫ ᱦᱚᱪᱚᱭᱟ? ᱚᱸᱰᱮ ᱫᱚ ᱟᱡ ᱧᱟᱛᱭᱟ ᱫᱚ ᱪᱤᱠᱟᱭ ᱛᱩᱫᱮᱭᱟ? ᱤᱨᱤᱞ ᱠᱚᱲᱟᱭ ᱛᱩᱫᱮᱭᱟ᱾ ᱚᱱᱟ ᱢᱟ ᱠᱩᱲᱤ ᱢᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱟᱨᱟᱝ ᱟᱯᱟᱛ ᱠᱷᱟᱱ 1 ᱴᱟᱠᱟ, ᱦᱩᱰᱤᱧ ᱟᱯᱟᱛ ᱠᱷᱟᱱ ᱪᱮᱫ ᱞᱟᱹᱜᱤᱫ 2 ᱴᱟᱠᱟ? ᱚᱱᱟ ᱜᱮᱛᱚ᱾ ᱢᱟᱱᱮ ᱟᱡ ᱦᱤᱞᱤ ᱦᱚᱸᱭ ᱫᱚᱦᱚ ᱫᱟᱲᱮᱭᱟᱭᱟ᱾ ᱫᱚᱦᱚᱭ᱾ ᱠᱩᱲᱤ ᱱᱚᱣᱟ ᱵᱩᱡᱷᱟᱹᱣ ᱟᱠᱚ ᱢᱮ ᱜᱟᱯᱟ᱾ ᱵᱩᱡᱷᱟᱹᱣ ᱫᱚᱨᱠᱟᱨᱚᱜ ᱠᱟᱱᱟ᱾ ᱟᱞᱚ ᱠᱚ ᱱᱮᱭᱟᱣ ᱢᱟ᱾ ᱦᱳᱭ, ᱟᱫᱚ ᱢᱮᱛᱟᱭ ᱠᱟᱱᱟ, ᱦᱮᱸ? ᱫᱟᱫᱟ ᱫᱚ ᱛᱤᱥ ᱨᱮᱦᱚᱸ ᱵᱟᱭ ᱨᱩᱣᱟᱹᱲ ᱦᱤᱡᱩᱜᱼᱟ᱾ ᱵᱟᱝ᱾ ᱱᱚᱜᱼᱚᱭ ᱞᱟᱞ ᱥᱟᱠᱟᱢ ᱛᱮ ᱯᱚᱴᱚᱢ ᱠᱟᱛᱮ ᱜᱮ ᱫᱟᱫᱟᱧ ᱟᱹᱜᱩ ᱨᱩᱣᱟᱹᱲ ᱟᱠᱟᱫᱮᱭᱟ᱾ ᱟᱪᱪᱷᱟ᱾ ᱤᱧᱟᱹᱜ ᱛᱮᱨᱟᱝ ᱥᱟᱨ ᱫᱚ ᱠᱷᱮᱧᱪᱮᱨ ᱪᱟᱞᱟᱣᱮᱱᱟ᱾ ᱦᱮᱸ᱾ ᱡᱤᱞ ᱠᱚᱞᱮ ᱠᱷᱚᱱ ᱫᱟᱫᱟᱧ ᱠᱚᱞᱟᱢ ᱨᱮᱜᱮ ᱥᱟᱨ ᱫᱚ ᱵᱟᱡᱟᱣᱮᱱᱟ᱾ ᱵᱟᱡᱟᱣᱮᱱᱟ᱾ ᱤᱧᱟᱹᱜ ᱛᱮᱨᱟᱝ ᱥᱟᱨ ᱛᱮᱜᱮ ᱫᱟᱫᱟᱭ ᱵᱚᱸᱜᱟ ᱫᱤᱥᱚᱢ ᱟᱠᱟᱱᱟ᱾ ᱟᱪᱪᱷᱟ᱾ ᱢᱮᱱᱠᱷᱟᱱ ᱟᱡ ᱢᱟᱭ ᱢᱟᱱᱟ ᱞᱮᱫᱮ ᱜᱮᱭᱟ, ᱦᱮᱸ᱾ ᱥᱮᱸᱫᱽᱨᱟ ᱵᱤᱨ ᱛᱮᱢ ᱟᱞᱚᱣᱟᱜᱼᱟ᱾ ᱦᱳᱭ᱾ ᱢᱮᱱᱠᱷᱟᱱ ᱠᱩᱠᱢᱩ ᱵᱟᱹᱲᱤᱡ ᱜᱮᱭᱟ᱾ ᱦᱳᱭ᱾ ᱢᱟᱱᱟ ᱠᱟᱛᱷᱟ ᱵᱟᱝ ᱟᱸᱡᱚᱢ ᱠᱟᱛᱮ ᱥᱮᱸᱫᱽᱨᱟ ᱵᱤᱨ ᱮ ᱪᱟᱞᱟᱣᱮᱱᱟ᱾ ᱱᱚᱜᱼᱚᱭ ᱱᱚᱝᱠᱟ ᱵᱤᱨ ᱵᱩᱨᱩ ᱥᱮᱸᱫᱽᱨᱟ ᱵᱤᱨ ᱨᱮ ᱚᱜᱷᱚᱴᱚᱱ ᱜᱷᱚᱴᱟᱣᱮᱱᱟ᱾ ᱦᱳᱭ᱾ ᱚᱱᱟ ᱨᱮᱜᱮ ᱠᱚ ᱢᱮᱱᱟ, ᱢᱟᱱᱟ ᱠᱟᱛᱷᱟ ᱠᱚ ᱟᱸᱡᱚᱢᱟ᱾ ᱟᱸᱡᱚᱢᱟ᱾ ᱟᱨ ᱢᱤᱫ ᱦᱚᱲ ᱟᱛᱨᱟᱭ ᱚᱰᱚᱠ ᱴᱷᱤᱠ ᱟᱠᱟᱱ ᱵᱮᱲᱟ, ᱦᱳᱭ᱾ ᱟᱛᱨᱟ ᱦᱚᱨ ᱠᱷᱚᱱ ᱢᱟᱱᱟ ᱨᱩᱣᱟᱹᱲ, ᱱᱚᱣᱟ ᱦᱚᱸ ᱵᱟᱭ ᱵᱩᱜᱤᱭᱟ᱾ ᱵᱟᱝ᱾ ᱡᱟᱦᱟᱸ ᱛᱤᱱᱟᱹᱜ ᱢᱮᱫ ᱠᱷᱚᱱ ᱢᱮᱫ ᱫᱟᱜ ᱮ ᱡᱚᱨᱚᱭ ᱨᱮᱦᱚᱸ, ᱢᱮᱫ ᱠᱷᱚᱱ ᱥᱩᱞᱩᱡ ᱢᱟᱛᱚ ᱵᱟᱭ ᱡᱚᱨᱚᱭᱟ᱾ ᱥᱩᱞᱩᱡ ᱫᱚ ᱵᱟᱝᱟ᱾ ᱟᱨ ᱟᱡᱤᱡ ᱦᱚᱲ ᱢᱟ ᱵᱟᱭ ᱧᱟᱢ ᱫᱟᱲᱮᱭᱟᱭ ᱜᱮᱭᱟ᱾ ᱟᱫᱚ ᱵᱟᱝᱟ, ᱥᱮᱸᱫᱽᱨᱟ ᱵᱤᱨ ᱨᱮ ᱱᱚᱜᱼᱚᱭ ᱱᱚᱝᱠᱟ ᱵᱚᱭᱦᱟ, ᱦᱮᱸ᱾ ᱥᱩᱯᱩᱨ ᱥᱩᱯᱩᱨ ᱛᱟᱲᱟᱜ ᱠᱟᱛᱮ ᱠᱤᱱ ᱛᱩᱯᱩᱧ ᱜᱚᱯᱚᱡ ᱞᱮᱱᱟ᱾ ᱦᱮᱸ᱾ ᱚᱱᱟ ᱨᱮᱜᱮ ᱠᱟᱛᱷᱟ ᱫᱚ ᱛᱟᱦᱮᱸᱭᱮᱱᱟ, ᱦᱮᱸ᱾ ᱥᱮᱸᱫᱽᱨᱟ ᱵᱤᱨ ᱨᱮ ᱵᱚᱭᱦᱟ ᱥᱩᱯᱩᱨ ᱥᱩᱯᱩᱨ ᱵᱟᱝ ᱵᱚᱱ ᱛᱟᱲᱟᱜ᱾ ᱵᱟᱝ᱾ ᱟᱫᱚ ᱥᱮᱫᱟᱭ ᱠᱷᱚᱱ ᱜᱮ ᱥᱮᱸᱫᱽᱨᱟ ᱠᱟᱨᱠᱟ ᱠᱟᱛᱮ ᱵᱚᱱ ᱟᱹᱥᱩᱞᱚᱜ ᱠᱟᱱ ᱛᱟᱦᱮᱱ᱾ ᱦᱳᱭ᱾ ᱡᱚᱠᱷᱚᱱ ᱥᱮᱫᱟᱭ ᱵᱤᱨ ᱵᱩᱨᱩ ᱠᱚ ᱥᱮᱸᱫᱽᱨᱟᱭᱮᱫ ᱛᱟᱦᱮᱱ, ᱦᱮᱸ᱾ ᱥᱮᱸᱫᱽᱨᱟ ᱵᱤᱨ ᱨᱮᱜᱮ ᱵᱟᱥᱟ ᱟᱸᱜᱟ ᱦᱟᱛᱮ, ᱦᱳᱭ᱾ ᱵᱤᱨ ᱵᱩᱨᱩ ᱫᱚᱠᱚ ᱥᱮᱸᱫᱽᱨᱟᱭᱮᱫ ᱛᱟᱦᱮᱱ᱾ ᱥᱮᱸᱫᱽᱨᱟᱭ᱾ ᱡᱟᱦᱟᱸ ᱨᱮᱠᱚ ᱵᱟᱥᱟ ᱟᱸᱜᱟᱜ ᱠᱟᱱ ᱛᱟᱦᱮᱱ, ᱦᱮᱸ᱾ ᱚᱱᱟ ᱜᱮ ᱜᱤᱯᱤᱛᱤᱡ ᱟᱠᱷᱲᱟ ᱞᱮᱠᱟᱛᱮ ᱵᱚᱱ ᱵᱟᱲᱟᱭ ᱠᱟᱱᱟ᱾ ᱦᱳᱭ᱾ ᱟᱨ ᱚᱱᱟ ᱜᱤᱯᱤᱛᱤᱡ ᱟᱠᱷᱲᱟ ᱨᱮᱜᱮ ᱵᱟᱥᱟ ᱟᱸᱜᱟ ᱠᱟᱛᱮ ᱩᱱᱠᱩ ᱥᱮᱸᱫᱽᱨᱟ ᱠᱚᱲᱟ ᱟᱨᱦᱚᱸ ᱫᱚᱥᱟᱨ ᱦᱤᱞᱳᱜ ᱥᱮᱸᱫᱽᱨᱟ ᱵᱤᱨ ᱛᱮᱠᱚ ᱨᱟᱠᱟᱵ ᱠᱟᱱ ᱛᱟᱦᱮᱱ᱾ ᱟᱫᱚ ᱚᱱᱟ ᱜᱤᱯᱤᱛᱤᱡ ᱟᱠᱷᱲᱟ ᱜᱚᱴᱟ ᱧᱤᱫᱟᱹ ᱥᱮᱸᱫᱽᱨᱟ ᱠᱚᱲᱟ ᱠᱚᱫᱚ ᱠᱚ ᱮᱱᱮᱡ ᱟᱛᱮ, ᱥᱮᱨᱮᱧ ᱟᱛᱮ, ᱵᱷᱚᱲᱚᱠ ᱵᱷᱤᱞᱠᱤ ᱟᱛᱮ, ᱦᱮᱸ᱾ ᱜᱚᱴᱟ ᱧᱤᱫᱟᱹ ᱠᱚ ᱟᱸᱫᱳᱲ ᱪᱚᱦᱚᱲ ᱠᱟᱜ ᱠᱟᱱ ᱛᱟᱦᱮᱱ᱾ ᱦᱳᱭ᱾ ᱡᱮᱢᱚᱱ ᱚᱱᱟ ᱜᱤᱯᱤᱛᱤᱡ ᱟᱠᱷᱲᱟ ᱠᱩᱞ ᱵᱟᱱᱟ ᱪᱮᱴᱨᱟ ᱛᱟᱹᱨᱩᱵ ᱟᱞᱚ ᱠᱚ ᱥᱩᱨ ᱫᱟᱲᱮᱭᱟᱜ ᱢᱟ᱾ ᱟᱪᱪᱷᱟ᱾ ᱚᱱᱮ ᱚᱱᱟ ᱜᱤᱯᱤᱛᱤᱡ ᱟᱠᱷᱲᱟ ᱨᱮᱜᱮ ᱱᱟᱣᱟ ᱦᱟᱨᱟ ᱛᱚᱨᱟ ᱠᱚᱲᱟ ᱠᱚ ᱡᱟᱦᱟᱸᱭ ᱠᱚ ᱥᱮᱸᱫᱽᱨᱟ ᱛᱮᱠᱚ ᱪᱟᱞᱟᱣ ᱠᱚᱜᱼᱟ, ᱦᱳᱭ᱾ ᱩᱱᱠᱩ ᱦᱚᱸ ᱵᱟᱹᱲᱤᱡ ᱵᱟᱛᱟᱞ ᱠᱟᱛᱷᱟ ᱠᱟᱹᱦᱱᱤ ᱛᱮ ᱚᱱᱮ ᱩᱱ ᱵᱮᱲᱟ ᱜᱮ ᱛᱤᱨᱤ ᱯᱩᱨᱩᱥᱚᱜ ᱨᱮᱱᱟᱝ ᱠᱟᱛᱷᱟ ᱠᱟᱹᱦᱱᱤ ᱠᱚᱠᱚ ᱞᱟᱹᱭ ᱪᱮᱫ ᱟᱠᱚ ᱠᱟᱱ ᱛᱟᱦᱮᱸᱫ᱾ ᱟᱪᱪᱷᱟ, ᱟᱪᱪᱷᱟ᱾ ᱟᱫᱚ ᱵᱚᱸᱜᱟ ᱵᱩᱨᱩ ᱛᱷᱟᱱ ᱞᱮᱠᱟᱱ ᱡᱟᱭᱜᱟ ᱨᱮ ᱱᱚᱝᱠᱟ ᱵᱟᱹᱲᱤᱡ ᱵᱟᱛᱚᱞ ᱠᱟᱛᱷᱟ ᱠᱟᱹᱦᱱᱤ ᱵᱚᱸᱜᱟ ᱵᱩᱨᱩ ᱫᱚ ᱵᱟᱝ ᱠᱚ ᱥᱟᱦᱟᱣᱟ᱾ ᱟᱨ ᱵᱤᱨ ᱡᱤᱞᱟᱜ ᱢᱟᱭᱟᱢ ᱛᱮ ᱡᱚᱠᱷᱚᱱ ᱵᱤᱨ ᱵᱩᱨᱩ ᱦᱚᱸ ᱪᱷᱩᱛ ᱠᱚᱜᱼᱟ, ᱦᱳᱭ᱾ ᱚᱱᱟ ᱪᱷᱩᱛ ᱟᱠᱟᱱ ᱵᱤᱨ ᱵᱩᱨᱩ ᱠᱚ ᱡᱟᱹᱛᱤ ᱨᱩᱣᱟᱹᱲ ᱞᱟᱹᱜᱤᱫ ᱜᱮ, ᱦᱮᱸ᱾ ᱟᱨ ᱜᱤᱯᱤᱛᱤᱡ ᱟᱠᱷᱲᱟ ᱨᱮ ᱵᱟᱹᱲᱤᱡ ᱵᱟᱛᱚᱞ ᱞᱟᱹᱭᱮᱫ ᱠᱟᱛᱷᱟ ᱩᱱᱠᱩ ᱥᱮᱸᱫᱽᱨᱟ ᱠᱚᱲᱟ, ᱩᱱᱠᱩ ᱦᱚᱸ ᱞᱟᱜᱟ ᱵᱷᱤᱸᱫᱟᱹᱲ ᱠᱚ ᱞᱟᱹᱜᱤᱫ ᱜᱮ ᱥᱮᱨᱢᱟ ᱥᱚᱨᱚᱜ ᱠᱷᱚᱱ ᱫᱟᱜ ᱮ ᱡᱟᱹᱲᱤᱭᱮᱫ ᱛᱟᱦᱮᱸᱫ᱾ ᱫᱟᱜ ᱮ ᱡᱟᱹᱲᱤᱭᱟ᱾ ᱥᱮᱨᱢᱟ ᱥᱚᱨᱚᱜ ᱠᱷᱚᱱ ᱫᱟᱜ ᱮ ᱡᱟᱹᱲᱤ ᱞᱮᱠᱷᱟᱱ, ᱦᱮᱸ᱾ ᱥᱮᱸᱫᱽᱨᱟ ᱠᱚᱲᱟ ᱜᱮ ᱥᱮ ᱥᱮᱸᱫᱽᱨᱟ ᱵᱤᱨ ᱠᱷᱚᱱ ᱠᱚ ᱵᱷᱤᱸᱫᱟᱹᱲᱚᱜᱼᱟ, ᱤᱠᱷᱟᱹᱱ ᱱᱟᱦᱟᱛᱮ ᱪᱟᱥ ᱠᱟᱹᱢᱤ ᱫᱚ ᱛᱚᱨᱟᱣᱟ᱾ ᱟᱪᱪᱷᱟ᱾ ᱩᱱ ᱡᱚᱦᱚᱜ ᱠᱷᱚᱱ ᱜᱮ ᱟᱵᱚᱣᱟᱜ ᱯᱨᱚᱛᱷᱟ ᱫᱚ ᱛᱟᱦᱮᱸ ᱟᱹᱜᱩ ᱟᱠᱟᱱᱟ᱾ ᱦᱮᱸ᱾ ᱵᱤᱨ ᱵᱩᱨᱩ ᱵᱚᱱ ᱥᱮᱸᱫᱽᱨᱟ ᱞᱮᱠᱷᱟᱱ, ᱥᱮᱸᱫᱽᱨᱟ ᱵᱤᱨ ᱜᱤᱯᱤᱛᱤᱡ ᱟᱠᱷᱲᱟ ᱨᱮ ᱱᱚᱝᱠᱟ ᱵᱟᱹᱲᱤᱡ ᱵᱟᱛᱚᱞ ᱠᱟᱛᱷᱟ ᱠᱟᱹᱦᱱᱤ ᱵᱚᱱ ᱞᱟᱹᱭ ᱞᱮᱠᱷᱟᱱ, ᱦᱳᱭ᱾ ᱥᱮᱨᱢᱟ ᱥᱚᱨᱚᱜ ᱠᱷᱚᱱ ᱫᱟᱜ ᱮ ᱡᱟᱹᱲᱤᱭᱟ᱾ ᱡᱟᱹᱲᱤᱭᱟ᱾ ᱟᱫᱚ ᱟᱯᱩᱧ, ᱚᱱᱟ ᱨᱮᱜᱮ ᱱᱤᱛᱚᱜ ᱵᱤᱨ ᱵᱩᱨᱩ ᱵᱟᱝ ᱵᱚᱱ ᱥᱮᱸᱫᱽᱨᱟᱭᱮᱫ ᱨᱮᱦᱚᱸ, ᱦᱮᱸ᱾ ᱛᱮᱦᱮᱧ ᱡᱟᱦᱟᱸ ᱱᱚᱜᱼᱚᱭ ᱯᱟᱨᱣᱟ ᱵᱩᱨᱩ ᱜᱤᱨᱟᱹ ᱥᱮᱸᱫᱽᱨᱟ ᱞᱮᱱᱟ, ᱟᱨ ᱡᱟᱦᱟᱸ ᱜᱤᱯᱤᱛᱤᱡ ᱟᱠᱷᱲᱟ ᱦᱚᱸ ᱵᱮᱱᱟᱣ ᱞᱮᱱᱟ᱾ ᱵᱮᱱᱟᱣ ᱞᱮᱱᱟ᱾ ᱱᱚᱜᱼᱚᱭ ᱱᱚᱝᱠᱟᱱ ᱟᱠᱷᱲᱟ ᱫᱚᱵᱚᱱ ᱵᱮᱱᱟᱣᱮᱫ ᱜᱮᱭᱟ᱾ ᱦᱳᱭ᱾ ᱱᱚᱣᱟ ᱜᱮ ᱟᱵᱚ ᱫᱚᱵᱚᱱ ᱵᱟᱲᱟᱭ ᱠᱟᱱᱟ ᱜᱤᱯᱤᱛᱤᱡ ᱟᱠᱷᱲᱟ, ᱵᱟᱝ ᱞᱚ ᱵᱤᱨ ᱥᱩᱛᱟᱹᱢ ᱴᱟᱺᱰᱤ ᱥᱤᱝᱨᱟᱹᱭ ᱟᱠᱷᱲᱟ, ᱦᱮᱸ᱾ ᱵᱟᱝ ᱫᱟᱜ ᱥᱮᱸᱫᱽᱨᱟ ᱞᱮᱠᱟ ᱛᱮᱦᱚᱸ ᱵᱚᱱ ᱵᱟᱲᱟᱭᱮᱫᱼᱟ᱾ ᱵᱟᱲᱟᱭ, ᱦᱮᱸ᱾ ᱟᱫᱚ ᱚᱱᱮ ᱚᱱᱟ ᱜᱤᱯᱤᱛᱤᱡ ᱟᱠᱷᱲᱟ ᱨᱮ ᱱᱚᱝᱠᱟ ᱜᱮ ᱵᱟᱹᱲᱤᱡ ᱵᱟᱛᱚᱞ ᱠᱟᱛᱷᱟ ᱠᱟᱹᱦᱱᱤ ᱵᱚᱱ ᱞᱟᱹᱭᱟ᱾ ᱟᱨ ᱚᱱᱠᱟ ᱵᱟᱹᱲᱤᱡ ᱵᱟᱛᱚᱞ ᱠᱟᱛᱷᱟ ᱠᱟᱹᱦᱱᱤ ᱜᱮ ᱱᱟᱦᱟᱜ ᱚᱸᱰᱮ ᱫᱚ ᱵᱚᱱ ᱢᱮᱱᱮᱜᱼᱟ᱾ ᱟᱪᱪᱷᱟ᱾ ᱡᱮᱢᱚᱱ ᱥᱮᱨᱢᱟ ᱥᱚᱨᱚᱜ ᱠᱷᱚᱱ ᱫᱟᱜ ᱮ ᱡᱟᱹᱲᱤ ᱢᱟ᱾ ᱟᱫᱚ ᱡᱚᱠᱷᱚᱱ ᱥᱮᱸᱫᱽᱨᱟ ᱠᱚᱲᱟ ᱟᱹᱛᱩ ᱫᱤᱥᱚᱢ ᱠᱚ ᱨᱩᱣᱟᱹᱲ ᱦᱤᱡᱩᱜᱼᱟ, ᱦᱳᱭ᱾ ᱡᱟᱦᱟᱸ ᱛᱤᱱᱟᱹᱜ ᱧᱮᱧᱮᱞᱤᱭᱟᱹ ᱠᱚ ᱛᱟᱦᱮᱱᱟ, ᱩᱱᱠᱩ ᱥᱟᱢᱟᱝ ᱨᱮᱜᱮ ᱥᱚᱢᱟᱡᱽ ᱥᱟᱶᱛᱟ ᱨᱮᱱᱟᱝ ᱠᱟᱛᱷᱟ ᱠᱟᱹᱦᱱᱤ ᱞᱟᱹᱭ ᱠᱟᱛᱮ ᱩᱱᱠᱩ ᱥᱮᱸᱫᱽᱨᱟ ᱵᱤᱨ ᱠᱚᱜᱮ ᱩᱱᱠᱩ ᱧᱮᱧᱮᱞᱤᱭᱟᱹ ᱠᱚᱣᱟᱜ ᱢᱚᱱᱮ ᱡᱤᱣᱤ ᱠᱚ ᱨᱟᱹᱥᱠᱟᱹ ᱦᱚᱪᱚᱭᱮᱫ ᱛᱟᱦᱮᱱ᱾ ᱦᱮᱸ᱾ ᱡᱟᱦᱟᱸ ᱪᱮ ᱱᱤᱛᱚᱜ ᱟᱵᱚ ᱚᱱᱟᱜᱮ ᱥᱤᱧ ᱥᱤᱝᱨᱟᱹᱭ, ᱥᱟᱶᱛᱟ ᱥᱤᱝᱨᱟᱹᱭ, ᱵᱟᱝ ᱥᱚᱢᱟᱡᱽ ᱥᱤᱝᱨᱟᱹᱭ ᱞᱮᱠᱟᱛᱮ ᱵᱚᱱ ᱵᱟᱲᱟᱭ ᱠᱟᱱᱟ᱾ ᱟᱪᱪᱷᱟ, ᱟᱪᱪᱷᱟ᱾ ᱟᱫᱚ ᱱᱚᱜᱼᱚᱭ ᱱᱚᱝᱠᱟ ᱛᱮᱜᱮ ᱟᱵᱚ ᱥᱟᱶᱛᱟ ᱨᱮ ᱵᱟᱦᱟ ᱥᱚᱨᱦᱟᱭ, ᱟᱵᱚ ᱥᱟᱶᱛᱟ ᱨᱮ ᱥᱮᱸᱫᱽᱨᱟ ᱟᱨ ᱥᱤᱝᱨᱟᱹᱭ ᱫᱚ ᱮᱛᱚᱦᱚᱵ ᱟᱠᱟᱱᱟ᱾ ᱟᱪᱪᱷᱟ᱾ ᱱᱚᱣᱟ ᱠᱟᱹᱦᱱᱤ ᱫᱚ ᱱᱟᱦᱟᱜ ᱱᱤᱱᱟᱹᱜ ᱨᱮᱜᱮ ᱢᱩᱪᱟᱹᱫ ᱟᱠᱟᱱᱟ᱾ ᱤᱧ ᱯᱟᱦᱴᱟ ᱠᱷᱚᱱ ᱢᱤᱫ ᱨᱟᱦᱟ ᱨᱟᱥᱮᱧ ᱟᱹᱲᱛᱤᱭᱟ ᱟᱨ ᱱᱩᱠᱤᱱ ᱜᱚᱢᱠᱮ ᱛᱤᱠᱤᱱ ᱟᱨᱦᱚᱸ ᱱᱟᱦᱟᱜ ᱠᱩᱴᱤ ᱢᱮᱥᱟ ᱨᱟᱥᱮ ᱠᱤᱱ ᱟᱹᱲᱛᱤ ᱟᱸᱡᱚᱢ ᱟᱵᱚᱱᱟ᱾ ᱟᱪᱪᱷᱟ᱾